ᱥᱟᱱᱟᱢ ᱠᱚ ᱡᱚᱦᱟᱨ᱾ ᱤᱧ ᱜᱮ ᱮᱥᱴᱤ ᱳᱭᱮᱵ᱾ ᱟᱨ ᱛᱮᱦᱮᱧ ᱤᱧ ᱥᱳᱥᱟᱞ ᱢᱤᱰᱤᱭᱟ ᱨᱮ ᱦᱮᱡ ᱨᱮᱱᱟᱜ ᱵᱤᱱᱫᱩ ᱢᱟᱛᱨᱚ ᱤᱪᱪᱷᱟᱹ ᱵᱟᱝ ᱛᱟᱦᱮᱸ ᱠᱟᱱ ᱛᱤᱧᱟ, ᱛᱚ ᱵᱟᱴ ᱦᱮᱡ ᱛᱤᱧ ᱵᱟᱫᱽᱫᱷᱚᱭᱮᱱᱟ ᱡᱮ ᱢᱤᱫ ᱫᱤᱱ ᱵᱟᱨᱥᱤᱧ ᱞᱟᱦᱟᱨᱮ ᱡᱟᱦᱟᱸ ᱤᱧ ᱡᱟᱶᱟᱭ ᱮᱥᱴᱤ ᱦᱮᱨᱮᱞ, ᱡᱟᱦᱟᱸᱭ ᱥᱳᱥᱟᱞ ᱢᱤᱰᱤᱭᱟ ᱨᱮ ᱮᱥᱴᱤ ᱦᱮᱨᱮᱞ ᱢᱮᱱᱛᱮ ᱵᱚᱱ ᱪᱤᱱᱦᱟᱹᱣᱮᱭᱟ, ᱩᱱᱤ ᱡᱮ ᱤᱧ ᱵᱟᱨᱮᱛᱮ ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱜᱟᱞᱢᱟᱨᱟᱜ ᱟᱵᱚᱱ ᱮᱥᱴᱤ ᱦᱮᱨᱮᱞ ᱥᱟᱶᱛᱮ ᱡᱟᱦᱟᱸᱭ ᱟᱡᱨᱮᱱ ᱣᱟᱭᱤᱯ ᱛᱟᱹᱠᱤᱱᱟᱜ ᱡᱟᱦᱟᱸ ᱠᱚᱱᱴᱨᱳᱵᱷᱟᱨᱥᱤ, ᱥᱟᱱᱟᱢ ᱦᱚᱲ ᱠᱚᱵᱚᱱ ᱵᱟᱲᱟᱭᱟ᱾ ᱟᱵᱚ ᱥᱟᱱᱛᱟᱲᱤ ᱨᱮᱱ ᱡᱟᱦᱟᱸᱭ ᱥᱟᱱᱛᱟᱲ ᱠᱚᱨᱮᱱ ᱡᱟᱦᱟᱸᱭ ᱱᱚᱢᱵᱚᱨ 1 ᱨᱳᱥᱴᱟᱨ ᱫᱚ ᱦᱩᱭᱩᱜ ᱠᱟᱱᱟ ᱮᱥᱴᱤ ᱦᱮᱨᱮᱞ᱾ ᱟᱹᱠᱤᱱ ᱛᱟᱞᱟᱨᱮ ᱡᱟᱦᱟᱸ ᱥᱚᱢᱚᱥᱥᱟ ᱥᱤᱨᱡᱟᱹᱣ ᱠᱟᱱ, ᱚᱱᱟ ᱠᱚ ᱵᱟᱨᱮ ᱛᱮᱜᱮ ᱵᱚᱱ ᱜᱟᱯᱟᱞᱢᱟᱨᱟᱜᱼᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱷᱤᱰᱤᱭᱳ ᱫᱚᱵᱚᱱ ᱧᱮᱞᱟ ᱦᱟᱸᱜ, ᱪᱮᱫ ᱠᱚᱠᱤᱱ ᱢᱮᱱᱫᱟ, ᱛᱟᱨᱯᱚᱨ ᱵᱚᱱ ᱜᱟᱯᱟᱞᱢᱟᱨᱟᱜᱼᱟ᱾ ᱛᱚ ᱠᱟᱹᱴᱤᱡ ᱵᱚᱱ ᱧᱮᱞ ᱠᱟᱜ ᱞᱮᱜᱮ ᱛᱟᱦᱚᱞᱮ, ᱪᱚᱞᱚ᱾ ᱠᱚ ᱡᱚᱦᱟᱨ᱾ ᱤᱧ ᱜᱮ ᱮᱥᱴᱤ ᱳᱭᱮᱵ᱾ ᱟᱨ ᱛᱮᱦᱮᱧ ᱤᱧ ᱥᱳᱥᱟᱞ ᱢᱤᱰᱤᱭᱟ ᱨᱮ ᱦᱮᱡ ᱨᱮᱱᱟᱜ ᱵᱤᱱᱫᱩ ᱢᱟᱛᱨᱚ ᱤᱪᱪᱷᱟᱹ ᱵᱟᱝ ᱛᱟᱦᱮᱸ ᱠᱟᱱ ᱛᱤᱧᱟ, ᱛᱚ ᱵᱟᱴ ᱦᱮᱡ ᱛᱤᱧ ᱵᱟᱫᱽᱫᱷᱚᱭᱮᱱᱟ ᱡᱮ ᱢᱤᱫ ᱫᱤᱱ ᱵᱟᱨᱥᱤᱧ ᱞᱟᱦᱟᱨᱮ ᱡᱟᱦᱟᱸ ᱤᱧ ᱡᱟᱶᱟᱭ ᱮᱥᱴᱤ ᱦᱮᱨᱮᱞ, ᱡᱟᱦᱟᱸᱭ ᱥᱳᱥᱟᱞ ᱢᱤᱰᱤᱭᱟ ᱨᱮ ᱮᱥᱴᱤ ᱦᱮᱨᱮᱞ ᱢᱮᱱᱛᱮ ᱵᱚᱱ ᱪᱤᱱᱦᱟᱹᱣᱮᱭᱟ, ᱩᱱᱤ ᱡᱮ ᱤᱧ ᱵᱟᱨᱮᱛᱮ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ, ᱟᱡ ᱵᱷᱩᱞ ᱠᱟᱛᱷᱟᱭ ᱨᱚᱲ ᱠᱟᱫᱟ᱾ ᱤᱧ ᱡᱩᱫᱤ ᱵᱟᱹᱲᱤᱡ ᱤᱧ ᱦᱩᱭ ᱠᱚᱜᱼᱟ, ᱛᱟᱦᱚᱞᱮ ᱠᱷᱟᱱ ᱫᱚ ᱤᱧ ᱟᱡᱟᱜ ᱵᱷᱤᱴᱟᱹ ᱢᱟᱹᱴᱤ ᱨᱮ ᱛᱤᱸᱜᱩ ᱠᱟᱛᱮ ᱫᱚ ᱵᱟᱹᱧ ᱨᱚᱲ ᱠᱮᱭᱟ, ᱟᱡ ᱡᱚᱵᱟᱵ ᱵᱟᱹᱧ ᱮᱢ ᱫᱟᱲᱮᱭᱟᱭ ᱠᱮᱭᱟ᱾ ᱟᱡ ᱡᱮ ᱞᱟᱹᱭ ᱫᱚ ᱤᱧᱤᱧ ᱫᱷᱚᱢᱠᱟᱣ ᱠᱟᱫᱮᱭᱟ, ᱪᱮᱫ ᱯᱨᱩᱯᱷ ᱢᱮᱱᱟᱜᱼᱟ ᱤᱧᱤᱧ ᱫᱷᱚᱢᱠᱟᱣ ᱠᱟᱫᱮᱭᱟ ᱢᱮᱱᱛᱮ? ᱡᱩᱫᱤ ᱤᱧᱟᱹᱜ ᱫᱳᱥ ᱜᱮ ᱛᱟᱦᱮᱸ ᱠᱚᱜ ᱛᱤᱧᱟ, ᱛᱟᱦᱚᱞᱮ ᱤᱧᱟᱹᱜ ᱪᱮᱫᱟᱜ ᱤᱧ ᱪᱤᱠᱟᱹᱛᱤᱧ ᱫᱷᱚᱢᱠᱟᱣ ᱫᱟᱲᱮᱭᱟᱭ ᱠᱮᱭᱟ? ᱡᱩᱫᱤ ᱤᱧᱤᱧ ᱫᱷᱚᱢᱠᱟᱣ ᱠᱟᱫᱮ ᱜᱮᱭᱟ, ᱛᱟᱦᱚᱞᱮ ᱠᱷᱟᱱ ᱫᱚ ᱟᱡ ᱪᱤᱠᱟᱹᱛᱮ ᱫᱷᱚᱢᱠᱟᱣᱮᱱᱟᱭ? ᱟᱡ ᱢᱟ ᱱᱚᱢᱵᱚᱨ 1 ᱨᱳᱥᱴᱟᱨ ᱠᱟᱱ ᱫᱚᱭ, ᱫᱷᱚᱢᱠᱟᱣᱮᱱᱟᱭ ᱪᱤᱠᱟᱹᱛᱮ? ᱡᱩᱫᱤ ᱟᱡ ᱮ ᱞᱟᱹᱭᱟ ᱡᱮ ᱤᱧ ᱟᱡᱤᱧ ᱫᱷᱚᱢᱠᱟᱣ ᱠᱟᱫᱮᱭᱟ, ᱛᱟᱦᱚᱞᱮ ᱚᱱᱟ ᱫᱚ ᱵᱷᱩᱞ᱾ ᱟᱡ ᱦᱚᱭᱛᱳ ᱚᱲᱟᱜ ᱦᱚᱲ ᱵᱟᱠᱚ ᱥᱟᱯᱳᱨᱴᱮᱭᱟ, ᱚᱲᱟᱜ ᱦᱚᱲ ᱡᱟᱦᱟᱸ ᱡᱤᱱᱤᱥ ᱵᱟᱠᱚ ᱥᱟᱯᱳᱨᱴᱟ, ᱟᱡ ᱚᱱᱟ ᱡᱤᱱᱤᱥᱮ ᱠᱚᱨᱟᱣᱮᱫᱼᱟ, ᱵᱟᱨ ᱵᱟᱨᱮ ᱠᱚᱨᱟᱣᱮᱫᱼᱟ᱾ ᱢᱤᱫ ᱵᱟᱨ ᱞᱚᱠᱟᱞ ᱠᱷᱚᱱᱮ ᱵᱷᱩᱞ ᱟᱹᱜᱩ ᱠᱟᱜᱼᱟ, ᱱᱩᱭ ᱱᱤᱛ ᱨᱤᱱᱤᱡ ᱫᱩᱥᱤ ᱫᱚᱭ ᱵᱟᱝ ᱠᱟᱱᱟ᱾ ᱤᱧ ᱢᱟᱧ ᱞᱟᱹᱭᱫᱟ, ᱤᱧ ᱢᱮᱱᱛᱮᱧ ᱥᱚᱡᱽᱡᱚ ᱟᱠᱟᱫᱟ, ᱤᱧ ᱢᱮᱱᱛᱮᱧ ᱥᱚᱡᱽᱡᱚ ᱟᱠᱟᱫᱟ, ᱱᱤᱛ ᱨᱮᱦᱚᱸ ᱟᱡᱟᱜ ᱥᱚᱝᱥᱟᱨ ᱨᱮ ᱢᱤᱱᱟᱹᱧ ᱜᱮᱭᱟ᱾ ᱡᱩᱫᱤ ᱩᱱᱟᱹᱜ ᱜᱮ ᱫᱚᱥ ᱵᱟᱹᱪᱩᱜ ᱛᱟᱢᱟ, ᱛᱚᱵᱮ ᱟᱢ ᱦᱮᱡ ᱠᱟᱛᱮ ᱯᱨᱚᱢᱟᱱ ᱥᱚᱦᱚ ᱤᱧ ᱜᱟᱞᱟᱛ ᱜᱮᱭᱟ ᱥᱮ ᱪᱮᱫ, ᱚᱱᱟ ᱯᱨᱚᱢᱟᱱ ᱥᱚᱦᱚ ᱟᱹᱜᱩ ᱠᱟᱛᱮ ᱟᱢ ᱤᱧ ᱯᱨᱚᱢᱟᱱ ᱫᱮᱠᱷᱟᱣᱟᱹᱧ ᱢᱮ ᱟᱨ ᱵᱤᱪᱟᱹᱨ ᱨᱮ ᱫᱟᱲᱮᱜ ᱢᱮ ᱟᱨ ᱤᱧ ᱚᱲᱟᱜ ᱠᱷᱚᱱ ᱮᱢ ᱩᱰᱩᱠᱤᱧ ᱢᱮ, ᱞᱟᱜᱟ ᱩᱰᱩᱠᱤᱧ ᱢᱮ, ᱛᱚᱵᱮ ᱛᱚᱧ ᱢᱮᱛᱟᱢᱟ ᱟᱢ ᱦᱮᱨᱮᱞ ᱠᱟᱱᱟᱢ ᱢᱮᱱᱛᱮ᱾ ᱩᱱ ᱢᱟᱨᱟᱝ ᱨᱳᱥᱴᱟᱨ ᱞᱟᱹᱭᱟ, ᱢᱟᱹᱭᱡᱩ ᱪᱮᱫ ᱮ ᱡᱚᱢ ᱛᱟᱢᱟ, ᱜᱤᱫᱽᱨᱟᱹ ᱪᱮᱫ ᱠᱚ ᱡᱚᱢ ᱛᱟᱢᱟ, ᱚᱱᱟ ᱵᱟᱢ ᱪᱤᱱᱛᱟᱹ ᱞᱮᱭᱟ? ᱩᱱᱟᱹᱜ ᱡᱮ ᱟᱢ ᱡᱮᱢ ᱞᱟᱹᱭᱟ ᱤᱧᱟᱹᱜ ᱫᱚᱥ ᱵᱟᱹᱪᱩᱜ ᱛᱤᱧᱟ, ᱡᱮ ᱤᱧ ᱵᱟᱹᱦᱩᱭ ᱫᱚᱥᱟ, ᱛᱟᱦᱚᱞᱮ ᱠᱷᱟᱱ ᱛᱚ ᱟᱢ ᱛᱚ ᱟᱢᱟᱜ ᱵᱷᱤᱴᱟᱹ ᱢᱟᱹᱴᱤ ᱠᱷᱚᱱ ᱜᱮᱢ ᱨᱚᱲ ᱫᱟᱲᱮᱭᱟᱜ ᱠᱟᱱᱟ, ᱟᱢᱟᱜ ᱥᱮᱴᱟᱯ ᱠᱷᱚᱱ ᱵᱷᱤᱰᱤᱭᱳᱢ ᱛᱮᱭᱟᱨ ᱫᱟᱲᱮᱭᱟᱜ ᱠᱟᱱᱟ, ᱛᱮᱦᱮᱧ ᱪᱮᱫᱟᱜ ᱵᱟᱢ ᱛᱮᱭᱟᱨ ᱫᱟᱲᱮᱭᱟᱜ ᱠᱟᱱᱟ? ᱟᱢᱟᱜ ᱚᱱᱟ ᱯᱟᱣᱟᱨ ᱚᱠᱟᱭᱮᱱ ᱛᱟᱢᱟ? ᱛᱮᱦᱮᱧ ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ, ᱤᱧ ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱵᱩᱡᱷᱟᱹᱣ ᱠᱮᱭᱟᱢ? ᱟᱢ ᱡᱩᱫᱤ ᱛᱮᱦᱮᱧ ᱥᱮᱭᱮᱢ ᱛᱟᱦᱮᱸ ᱠᱚᱜᱼᱟ, ᱛᱮᱦᱮᱧ ᱟᱢ ᱚᱲᱟᱜ ᱨᱮᱢ ᱛᱟᱦᱮᱸ ᱠᱚᱜᱼᱟ, ᱟᱭᱳ ᱵᱟᱵᱟ ᱠᱚ ᱢᱟᱱᱟᱣ ᱵᱟᱛᱟᱣ ᱠᱮᱢᱟ, ᱵᱚᱭᱦᱟ ᱵᱟᱜᱟᱱ ᱡᱷᱚᱛᱚ ᱠᱚ ᱢᱟᱱᱟᱣ ᱵᱟᱛᱟᱣ ᱠᱮᱢᱟ, ᱛᱮᱦᱮᱧ ᱪᱮᱫᱟᱜ ᱟᱢ ᱵᱟᱠᱚ ᱢᱟᱱᱟᱣᱮᱫ ᱢᱮᱭᱟ? ᱦᱮᱸᱭᱟ, ᱟᱢ ᱪᱮᱫᱟᱜ ᱵᱟᱠᱚ ᱢᱟᱱᱟᱣᱮᱫ ᱢᱮᱭᱟ? ᱟᱢ ᱱᱤᱥᱪᱚᱭᱮᱢ ᱜᱟᱞᱟᱛ ᱜᱮ ᱠᱷᱟᱹᱛᱤᱨ᱾ ᱛᱚᱵᱮ ᱤᱧ ᱫᱚ ᱟᱠᱚ ᱚᱲᱟᱜ ᱨᱮ ᱪᱮᱫ ᱡᱟᱫᱩ ᱠᱤᱫᱟᱹᱧ? ᱤᱧ ᱫᱚ ᱪᱤᱠᱟᱹ ᱛᱮᱠᱚ ᱢᱟᱱᱟᱧ ᱠᱟᱱᱟ ᱟᱨ ᱟᱢ ᱫᱚ ᱪᱤᱠᱟᱹ ᱛᱮ ᱵᱟᱠᱚ ᱢᱟᱱᱟᱣᱮᱫ ᱢᱮᱭᱟ? ᱦᱮᱸ? ᱠᱚᱲᱟ ᱦᱚᱯᱚᱱᱟᱜ ᱫᱩᱠ ᱫᱚ ᱥᱮ ᱵᱟᱠᱚ ᱵᱩᱡᱷᱟᱹᱣᱟ? ᱚᱱᱟ ᱫᱚ ᱚᱵᱷᱤᱱᱚᱭ ᱠᱟᱱᱟ ᱛᱚ, ᱜᱟᱭᱤᱥ᱾ ᱟᱞᱚᱵᱤᱱ ᱨᱟᱜᱟᱭᱟ᱾ ᱵᱟᱲᱟᱭᱟᱹᱧ ᱦᱚᱭᱛᱳ ᱟᱹᱵᱤᱱ ᱥᱟᱺᱜᱤᱧ ᱨᱮ ᱢᱮᱱᱟᱜ ᱵᱤᱱᱟ, ᱴᱷᱤᱠ ᱜᱮᱭᱟ, ᱢᱮᱱᱠᱷᱟᱱ ᱭᱟ, ᱟᱹᱵᱤᱱᱟᱜ ᱱᱚᱣᱟ ᱵᱷᱤᱰᱤᱭᱳ ᱧᱮᱞᱛᱮ ᱡᱟ ᱵᱩᱡᱷᱟᱹᱜ ᱠᱟᱱᱟ ᱥᱮ ᱱᱤᱛᱚᱜ, ᱚᱱᱟ ᱠᱷᱚᱱ ᱫᱚ ᱪᱟᱜᱟᱲᱚᱜ ᱠᱟᱱ ᱞᱮᱠᱟ ᱵᱩᱡᱷᱟᱹᱜ ᱠᱟᱱᱟ᱾ ᱭᱟ, ᱥᱟᱹᱨᱤ ᱢᱟ ᱥᱟᱹᱨᱤ ᱜᱮ᱾ ᱢᱟᱱᱮ, ᱱᱚᱝᱠᱟ ᱨᱟᱜ ᱫᱚ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱟᱨ ᱱᱤᱛᱚᱜ ᱨᱤᱯᱞᱟᱭ ᱵᱷᱤᱰᱤᱭᱳ ᱨᱮ ᱡᱩᱫᱤ ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱥᱤᱢᱯᱮᱛᱷᱤ ᱦᱟᱛᱟᱣ ᱥᱟᱱᱟᱭᱮ ᱠᱟᱱᱟ, ᱴᱷᱤᱠ ᱜᱮᱭᱟ᱾ ᱤᱧ ᱫᱚ ᱟᱭᱟᱜ ᱨᱤᱯᱞᱟᱭ ᱵᱷᱤᱰᱤᱭᱳ ᱧᱮᱞ ᱠᱟᱛᱮ ᱫᱚ ᱵᱟᱹᱧ ᱫᱩᱠᱩᱜ ᱠᱟᱱᱟ᱾ ᱭᱟ, ᱵᱟᱥ ᱠᱟᱨᱚ ᱵᱷᱟᱭ᱾ ᱤᱧ ᱩᱱ ᱦᱤᱞᱳᱜ ᱨᱮᱱᱟᱜ ᱠᱟᱛᱷᱟᱧ ᱞᱟᱹᱭ ᱮᱫᱟ ᱛᱮᱦᱮᱧ᱾ ᱠᱟᱨᱚᱱ ᱠᱚᱥᱴᱚ ᱵᱩᱡᱷᱟᱹᱜ ᱠᱟᱱᱟ ᱭᱟ ᱱᱤᱡᱮ ᱦᱚᱸ᱾ ᱪᱮᱫ? ᱥᱟᱹᱨᱤ ᱛᱮᱦᱚᱸ, ᱢᱟᱱᱮ, ᱤᱧ ᱚᱱᱟ ᱠᱚ ᱡᱤᱱᱤᱥ ᱤᱧ ᱧᱮᱞ ᱠᱟᱫᱟ᱾ ᱥᱟᱹᱨᱤ ᱛᱮᱦᱚᱸ, ᱜᱟᱭᱤᱥ, ᱟᱹᱰᱤ ᱫᱩᱠ ᱵᱩᱡᱷᱟᱹᱜ ᱵᱟᱲᱟᱭᱟ᱾ ᱡᱟᱦᱟᱸᱭ ᱡᱩᱫᱤ ᱟᱢ ᱠᱩᱥᱤᱭᱟᱭᱟ ᱥᱮ, ᱩᱱᱤ ᱥᱟᱞᱟᱜ ᱟᱨ ᱢᱤᱫ ᱦᱚᱲ ᱡᱩᱫᱤ ᱜᱤᱛᱤᱡ ᱟᱭ ᱥᱮ, ᱟᱹᱰᱤ ᱫᱩᱠ ᱵᱩᱡᱷᱟᱹᱜᱼᱟ᱾ ᱢᱟᱱᱮ, ᱱᱩᱱᱟᱹᱜ ᱫᱩᱠ ᱠᱤ ᱟᱯᱮ ᱠᱚ ᱞᱟᱹᱭ ᱥᱚᱫᱚᱨ ᱵᱟᱹᱧ ᱫᱟᱲᱮᱭᱟᱜ ᱠᱟᱱᱟ᱾ ᱡᱟᱭᱦᱳᱠ, ᱛᱚ ᱢᱤᱫ ᱥᱟᱞ ᱤᱧ ᱫᱟᱞ ᱵᱟᱲᱟ ᱠᱮᱫᱮᱭᱟ, ᱴᱷᱤᱠ ᱜᱮᱭᱟ᱾ ᱤᱧᱟᱹᱜ ᱠᱟᱴᱟᱭ ᱥᱟᱵ ᱞᱮᱫᱼᱟ, ᱤᱧ ᱛᱤᱥ ᱨᱮᱦᱚᱸ ᱱᱚᱝᱠᱟ ᱵᱷᱩᱞ ᱵᱟᱝ ᱦᱩᱭᱩᱜᱼᱟ, ᱴᱷᱤᱠ ᱜᱮᱭᱟ᱾ ᱴᱷᱤᱠ ᱜᱮᱭᱟ, ᱤᱧ ᱤᱠᱟᱹ ᱠᱟᱫᱮᱭᱟ᱾ ᱤᱠᱟᱹ ᱠᱟᱫᱮᱭᱟᱹᱧ ᱱᱤᱡᱮᱨ ᱮᱨᱟ ᱢᱚᱱᱮ ᱠᱟᱛᱮ, ᱦᱮᱸ ᱥᱮ᱾ ᱩᱱ ᱥᱚᱢᱚᱭ ᱫᱚ ᱟᱹᱞᱤᱧᱟᱜ ᱢᱮᱨᱮᱰ ᱫᱚ ᱵᱟᱝ ᱦᱩᱭ ᱠᱟᱱᱟ, ᱥᱩᱫᱷᱩ ᱱᱚᱝᱠᱟ ᱜᱮ ᱟᱨᱠᱤ᱾ ᱧᱟᱯᱟᱢ ᱠᱟᱛᱮ ᱜᱮᱞᱤᱧ ᱦᱮᱡ ᱟᱠᱟᱱ ᱛᱟᱦᱮᱸᱫ, ᱦᱮᱸ ᱥᱮ᱾ ᱛᱚ ᱩᱱ ᱥᱚᱢᱚᱭ ᱨᱮᱱᱟᱜ ᱨᱳᱡᱽᱜᱟᱨ ᱠᱚᱦᱚᱸ ᱵᱟᱝ ᱛᱟᱦᱮᱸ ᱠᱟᱱᱟ ᱴᱷᱤᱠ ᱴᱷᱟᱠ, ᱚᱲᱟᱜ ᱥᱮᱫ ᱨᱮ ᱢᱟᱱᱮ ᱯᱩᱭᱥᱟᱹ ᱠᱚᱲᱤ ᱠᱚᱦᱚᱸ ᱵᱟᱝ ᱛᱟᱦᱮᱸ ᱠᱟᱱᱟ, ᱚᱱᱟᱛᱮ ᱦᱮᱡ ᱦᱩᱭ ᱞᱮᱱ ᱛᱟᱦᱮᱸᱫ ᱠᱟᱹᱢᱤ, ᱢᱤᱫᱴᱤᱡ ᱢᱟᱢᱚ ᱦᱚᱲᱮ ᱟᱹᱜᱩ ᱞᱮᱫ ᱞᱤᱧ ᱛᱟᱦᱮᱸᱫ ᱟᱹᱞᱤᱧ ᱫᱚ ᱠᱟᱹᱢᱤ, ᱴᱷᱤᱠ᱾ ᱛᱚ ᱴᱟᱠᱟ ᱠᱟᱢᱟᱣ ᱞᱟᱹᱜᱤᱫ ᱥᱮ ᱤᱧᱟᱹᱜ ᱞᱟᱭᱤᱯᱷ ᱴᱟᱜ ᱯᱩᱨᱟᱹ ᱠᱷᱟᱨᱟᱯ ᱩᱛᱟᱹᱨ ᱟᱠᱟᱱᱟ, ᱵᱩᱡᱷᱟᱹᱣ ᱯᱮ᱾ ᱤᱭᱩᱴᱤᱭᱩᱵᱽ ᱠᱷᱚᱱ ᱫᱚ ᱵᱟᱝ, ᱤᱭᱩᱴᱤᱭᱩᱵᱽ ᱨᱮ ᱟᱹᱰᱤ ᱜᱟᱱ ᱠᱟᱢᱟᱣ ᱠᱟᱫᱟ, ᱦᱟᱛᱟᱣ ᱠᱟᱫᱟᱹᱧ, ᱮᱱᱡᱚᱭ ᱠᱟᱫᱟᱹᱧ, ᱠᱤᱱᱛᱩ ᱱᱚᱜᱼᱚᱭ ᱡᱮ ᱛᱤᱥ ᱨᱮᱦᱚᱸ ᱵᱟᱹᱧ ᱵᱷᱟᱵᱤ ᱞᱮᱫᱼᱟ ᱡᱮ ᱠᱳᱢᱯᱟᱱᱤ ᱠᱟᱹᱢᱤ ᱦᱮᱡ ᱠᱟᱛᱮ ᱠᱤ ᱤᱧ ᱡᱟᱦᱟᱸᱭ ᱢᱟᱭᱟᱢ ᱦᱟᱹᱴᱤᱧ ᱦᱚᱲ, ᱩᱱᱤ ᱯᱩᱨᱟᱹ ᱤᱧᱟᱹᱜ ᱵᱤᱥᱣᱟᱥ ᱨᱮ ᱵᱤᱥ ᱮ ᱫᱩᱞᱟ, ᱱᱚᱣᱟ ᱫᱚ ᱟᱱᱮᱠᱥᱯᱮᱠᱴᱮᱰ, ᱦᱮᱸ ᱥᱮ? ᱛᱚ ᱴᱷᱤᱠ ᱜᱮᱭᱟ, ᱤᱠᱟᱹ ᱠᱟᱹᱫᱟᱹᱧ, ᱪᱚᱞᱚ ᱴᱷᱤᱠ ᱜᱮᱭᱟ, ᱵᱮᱥ ᱜᱮ᱾ ᱟᱨᱦᱚᱸ ᱵᱟᱲᱟᱭᱟᱯᱮ ᱛᱚ, ᱡᱟᱦᱟᱸᱭ ᱦᱚᱲ ᱢᱤᱫ ᱡᱮᱠᱷᱟ, ᱡᱟᱦᱟᱸᱭ ᱦᱚᱲ ᱠᱚᱲᱟ ᱠᱤᱝᱵᱟ ᱠᱩᱲᱤ ᱦᱩᱭᱮᱱ, ᱡᱟᱦᱟᱸᱭ ᱦᱚᱲ ᱢᱤᱫ ᱡᱮᱠᱷᱟ ᱚᱱᱟ ᱦᱚᱨ ᱛᱮ ᱡᱩᱫᱤ ᱛᱟᱲᱟᱢᱟᱭ ᱥᱮ, ᱩᱱᱤ ᱫᱚ ᱛᱤᱥ ᱨᱮᱦᱚᱸ ᱵᱟᱢ ᱵᱩᱡᱷᱟᱹᱣ ᱦᱚᱪᱚ ᱫᱟᱲᱮᱭᱟᱭᱟ᱾ ᱩᱱᱤ ᱫᱚ ᱰᱟᱝᱨᱤ ᱢᱮᱨᱚᱢ ᱫᱚ ᱵᱚᱨᱚᱝ ᱵᱩᱡᱷᱟᱹᱣ ᱟᱠᱚ, ᱠᱤᱱᱛᱩ ᱩᱱᱤ ᱢᱟᱹᱱᱢᱤ ᱫᱚ ᱵᱟᱭ ᱵᱩᱡᱷᱟᱹᱣᱟ᱾ ᱡᱟᱦᱟᱸᱭ ᱟᱢ ᱵᱟᱹᱜᱤ ᱦᱚᱴᱚ ᱠᱟᱛᱮ ᱥᱮ ᱮᱴᱟᱜ ᱦᱚᱲ ᱥᱟᱞᱟᱜ ᱥᱟᱹᱜᱟᱹᱭ ᱛᱚᱞ ᱨᱮᱱᱟᱜ ᱪᱮᱥᱴᱟ ᱠᱟᱫᱟ ᱟᱨ ᱡᱟᱦᱟᱸᱭ ᱤᱫᱤᱭ ᱠᱟᱱᱟ ᱥᱮ, ᱩᱱᱤ ᱫᱚ ᱛᱤᱥ ᱨᱮᱦᱚᱸ, ᱰᱟᱝᱨᱤ ᱢᱮᱨᱚᱢ ᱫᱚᱠᱚ ᱵᱩᱡᱷᱟᱹᱣᱟ, ᱠᱤᱱᱛᱩ ᱢᱟᱱᱮ ᱱᱩᱱᱟᱹᱜ ᱜᱟᱱ ᱱᱤᱪᱮ ᱜᱤᱨᱟᱹᱣ ᱞᱮᱱᱟᱭ ᱩᱱᱤ ᱥᱩᱫᱷᱩ ᱟᱡᱟᱜ ᱥᱮᱠᱥ ᱢᱮᱴᱟᱣ ᱞᱟᱹᱜᱤᱫ᱾ ᱧᱮᱞ ᱯᱮ, ᱟᱵᱚ ᱵᱟᱯᱞᱟ ᱟᱠᱟᱱ ᱵᱚᱱ, ᱢᱟᱱᱮ ᱵᱟᱹᱦᱩ ᱥᱟᱞᱟᱜ ᱵᱚᱱ ᱟᱵᱚᱣᱟᱜ ᱤᱪᱪᱷᱟᱹ ᱵᱚᱱ ᱯᱩᱨᱚᱱ ᱜᱮᱭᱟ, ᱠᱤᱱᱛᱩ ᱢᱤᱢᱤᱫᱴᱟᱝ ᱠᱷᱟᱱᱠᱤ ᱨᱟᱺᱰᱤ ᱢᱟᱹᱭ ᱡᱮ ᱱᱩᱱᱟᱹᱜ ᱠᱚ ᱪᱷᱤᱱᱟᱹᱨᱟ, ᱢᱟᱱᱮ ᱱᱤᱡᱮᱨᱟᱜ ᱞᱟᱭᱤᱯᱷ ᱠᱮᱨᱤᱭᱟᱨ ᱠᱚ ᱠᱷᱟᱨᱟᱯ ᱪᱟᱵᱟᱭᱟ, ᱡᱮᱢᱚᱱ ᱠᱤ ᱤᱧᱟᱹᱜ ᱥᱮ᱾ ᱛᱚ ᱵᱚᱦᱚᱜ ᱡᱚᱴᱮᱫ ᱠᱟᱛᱮ ᱡᱟᱦᱟᱸᱭ ᱠᱩᱲᱤ ᱥᱮ ᱡᱟᱦᱟᱸᱭ ᱵᱟᱹᱦᱩ ᱠᱩᱲᱤ ᱟᱢ ᱮᱲᱮ ᱠᱟᱛᱷᱟ ᱞᱟᱹᱭ ᱫᱟᱲᱮᱭᱟᱢᱟ, ᱩᱱᱤ ᱴᱷᱮᱱ ᱟᱵᱟᱨ ᱪᱮᱫ ᱵᱤᱥᱣᱟᱥ ᱮᱢ ᱫᱚᱦᱚᱭᱟ? ᱵᱚᱦᱚᱜ ᱡᱚᱴᱮᱫ ᱠᱟᱛᱮ ᱞᱟᱹᱭ ᱫᱚ ᱟᱹᱰᱤ ᱢᱟᱨᱟᱝ ᱯᱟᱯ ᱠᱟᱱᱟ, ᱵᱟᱲᱟᱭ? ᱛᱚ ᱵᱚᱦᱚᱜ ᱡᱚᱴᱮᱫ ᱠᱟᱛᱮ ᱢᱟᱱᱮ ᱢᱤᱫ ᱦᱚᱲ ᱜᱚᱡ ᱦᱚᱸᱭ ᱫᱟᱲᱮᱭᱟᱜᱼᱟ, ᱦᱮᱸᱥᱮ? ᱛᱚ ᱩᱱᱤ ᱤᱧ ᱜᱚᱡ ᱮᱱ ᱟᱨ ᱵᱟᱹᱧ ᱵᱟᱧᱪᱟᱣ ᱮᱱ, ᱩᱱᱤᱭᱟᱜ ᱠᱳᱱᱳ ᱯᱷᱟᱨᱟᱠ ᱵᱟᱝ ᱯᱟᱲᱟᱜᱼᱟ, ᱪᱮᱫᱟᱜ ᱥᱮ ᱩᱱᱤᱭᱟᱜ ᱫᱚ ᱮᱴᱟᱜ ᱦᱚᱲ ᱫᱚᱨᱠᱟᱨ ᱛᱟᱭ᱾ ᱱᱚᱣᱟ ᱡᱟᱦᱟᱸ ᱛᱤᱱᱟᱹᱜ ᱠᱳᱢᱯᱟᱱᱤ ᱨᱮᱠᱚ ᱠᱟᱹᱢᱤ, ᱵᱟᱹᱦᱩ ᱠᱩᱲᱤ ᱠᱷᱚᱱ ᱢᱟᱨᱮ ᱢᱟᱨᱮ ᱦᱚᱲ ᱠᱚ ᱡᱟᱦᱟᱸᱭ ᱠᱚ ᱢᱮᱱᱟᱜ ᱠᱚᱣᱟ ᱥᱮ, ᱡᱚᱛᱚ ᱠᱚ ᱵᱟᱲᱟᱭᱟ ᱟᱢᱟᱜ ᱠᱮᱨᱮᱠᱴᱟᱨ ᱫᱚ ᱚᱠᱟ ᱞᱮᱠᱟᱱᱟ ᱢᱮᱱᱛᱮ, ᱟᱨ ᱥᱤᱧ ᱧᱤᱫᱟᱹ ᱚᱠᱟ ᱞᱮᱠᱟ ᱩᱱᱤ ᱠᱚᱲᱟ ᱥᱟᱞᱟᱜ ᱵᱤᱱ ᱛᱟᱦᱮᱸ ᱞᱮᱱᱟ, ᱦᱮᱸ ᱥᱮ? ᱚᱱᱟ ᱠᱚᱫᱚ ᱤᱧ ᱫᱚ ᱟᱞᱚᱢ ᱥᱤᱠᱷᱟᱹᱣᱤᱧᱟ, ᱦᱮᱸ ᱥᱮ? ᱜᱤᱫᱽᱨᱟᱹ ᱯᱤᱫᱽᱨᱟᱹ ᱟᱢ ᱴᱷᱮᱱ, ᱜᱤᱫᱽᱨᱟᱹ ᱯᱤᱫᱽᱨᱟᱹ ᱫᱮᱠᱷᱟᱣ ᱠᱟᱛᱮ, ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱟᱢ ᱥᱤᱢᱯᱮᱛᱷᱤ ᱦᱟᱛᱟᱣ ᱥᱟᱱᱟᱭᱮᱫ ᱢᱮᱭᱟ, ᱛᱤᱥ ᱨᱮᱦᱚᱸ ᱵᱟᱢ ᱧᱟᱢᱟ᱾ ᱧᱮᱞ ᱯᱮ, ᱥᱤᱢᱯᱟᱛᱤ ᱫᱮᱠᱷᱟᱣ ᱥᱩᱢᱩᱝ, ᱥᱤᱢᱯᱟᱛᱤ ᱧᱟᱢ ᱞᱟᱹᱜᱤᱫ ᱫᱚ ᱜᱤᱫᱽᱨᱟᱹ ᱫᱚ ᱟᱞᱚᱢ ᱤᱭᱩᱡᱽ ᱠᱤᱱᱟ, ᱦᱮᱸ ᱥᱮ? ᱟᱢ ᱡᱩᱫᱤ ᱥᱟᱹᱨᱤᱜᱮᱢ ᱞᱚᱭᱮᱞ ᱜᱮ ᱛᱟᱦᱮᱸᱫ, ᱛᱟᱦᱚᱞᱮ ᱠᱷᱟᱱ ᱫᱚ 15 ᱫᱤᱱ ᱞᱟᱹᱜᱤᱫ ᱟᱢ ᱡᱟᱶᱟᱭ ᱡᱮ ᱵᱟᱹᱜᱤ ᱦᱚᱴᱚᱣᱟᱜ ᱢᱮ ᱛᱟᱦᱮᱸᱫ, 15 ᱫᱤᱱ ᱞᱟᱹᱜᱤᱫ ᱮᱴᱟᱜ ᱠᱚᱲᱟ ᱥᱟᱞᱟᱜ ᱫᱚ ᱵᱟᱢ ᱜᱤᱛᱤᱡ ᱠᱚᱜᱼᱟ, ᱥᱤᱧ ᱧᱤᱫᱟᱹ ᱠᱮᱭᱟ, ᱦᱮᱸ ᱥᱮ? ᱛᱚ ᱚᱱᱟ ᱞᱟᱹᱜᱤᱫ ᱛᱮ ᱱᱤᱡᱮ ᱫᱚ ᱵᱷᱟᱹᱭ, ᱤᱧ ᱡᱩᱫᱤ ᱰᱤᱵᱷᱳᱨᱥ ᱤᱧ ᱮᱢᱟᱢᱟ ᱟᱨ ᱟᱢ ᱪᱮᱫ ᱮᱢ ᱩᱰᱩᱠ ᱠᱟᱛᱷᱟᱢ ᱞᱟᱹᱭᱫᱟ, ᱮᱢ ᱩᱰᱩᱠ, ᱪᱮᱫᱟᱜ ᱤᱧ ᱮᱢ ᱩᱰᱩᱠ ᱢᱮᱭᱟ? ᱟᱢ ᱠᱟᱹᱴᱤᱡ ᱥᱟᱛᱟᱣ ᱞᱮᱱ ᱢᱮ᱾ ᱢᱟᱱᱮ ᱤᱧ ᱪᱮᱫᱠᱟᱢ ᱥᱟᱛᱟᱣ ᱠᱤᱫᱤᱧᱟ, ᱤᱧ ᱪᱮᱫᱠᱟᱢ ᱨᱟᱜ ᱦᱚᱪᱚ ᱠᱤᱫᱤᱧᱟ, ᱤᱧ ᱪᱮᱫᱠᱟᱢ ᱩᱱ ᱥᱚᱢᱚᱭ ᱨᱮ ᱪᱮᱫᱠᱟᱢ ᱢᱟᱱᱮ ᱢᱤᱫᱴᱟᱝ ᱢᱟᱭᱤᱱᱰ ᱯᱨᱮᱥᱟᱨ ᱞᱮᱫᱤᱧᱟ, ᱛᱚ ᱛᱤᱥ ᱦᱚᱸ ᱰᱤᱵᱷᱳᱨᱥ ᱫᱚ ᱵᱟᱢ ᱯᱟᱲᱟᱜᱼᱟ ᱤᱧ ᱴᱷᱮᱱ ᱠᱷᱚᱱ, ᱛᱤᱥ ᱦᱚᱸ ᱵᱟᱝ᱾ ᱟᱢ ᱟᱡᱟᱫ ᱮᱢ ᱮᱢ, ᱟᱢ ᱡᱩᱫᱤ ᱟᱡᱟᱫ ᱤᱧ ᱮᱢᱟᱢᱟ ᱛᱚᱵᱮ ᱜᱟᱱᱚᱜᱼᱟ ᱪᱤᱠᱟᱹ ᱞᱮᱠᱟᱨᱮ? ᱟᱢ ᱵᱩᱡᱷᱟᱹᱣ ᱢᱮ ᱤᱧᱟᱹᱜ ᱠᱚᱥᱴᱚᱴᱟ, ᱤᱧ ᱪᱮᱫᱠᱟᱧ ᱠᱚᱥᱴᱚ ᱞᱮᱱᱟ, ᱟᱢ ᱠᱟᱹᱴᱤᱡ ᱠᱚᱥᱴᱚ ᱢᱮ᱾ ᱤᱧ ᱦᱚᱸ ᱚᱱᱟ ᱛᱮᱜᱮ ᱛᱚ ᱤᱧ ᱞᱟᱹᱭ ᱠᱮᱫᱟ᱾ ᱟᱨ ᱦᱟᱱᱟ ᱫᱷᱟᱣ ᱨᱮᱱᱟᱜ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱦᱟᱱᱟ ᱫᱷᱟᱣ ᱦᱚᱸ ᱢᱤᱫ ᱦᱚᱲ ᱥᱟᱞᱟᱜ ᱤᱧ ᱨᱚᱲ ᱞᱮᱫᱟ, ᱛᱚ ᱩᱱᱤᱜᱮ ᱤᱧᱟᱹᱜ ᱵᱤᱥᱚᱭ ᱛᱮ ᱡᱚᱛᱚ ᱥᱟᱹᱨᱤ ᱛᱮ ᱱᱚᱝᱠᱟ ᱟᱯᱮᱭᱟᱜ ᱞᱟᱭᱤᱯᱷ ᱨᱮ ᱜᱷᱚᱴᱟᱜ ᱠᱟᱱᱟ ᱥᱮ, ᱩᱱᱠᱩ ᱠᱚᱫᱚ ᱟᱞᱚᱯᱮ ᱰᱤᱵᱷᱳᱨᱥ ᱠᱚᱣᱟ, ᱥᱤᱫᱷᱟ ᱟᱹᱜᱩ ᱟᱠᱚ ᱯᱮ ᱤᱧ ᱞᱮᱠᱟ᱾ ᱧᱮᱞᱟᱢ ᱚᱠᱟ ᱨᱤᱱᱤᱡ ᱚᱠᱚᱭ ᱞᱮᱠᱟᱱ ᱦᱚᱲ ᱵᱟᱭ ᱴᱟᱭᱤᱴᱚᱜ ᱠᱟᱱᱟ ᱥᱮ, 100 ᱪᱮ 200% ᱴᱟᱭᱤᱴ ᱟᱲᱚᱜᱼᱟᱭ᱾ ᱜᱟᱹᱲ ᱢᱟ ᱠᱟᱱᱟ, ᱢᱤᱫ ᱴᱷᱮᱱ ᱠᱷᱚᱱ ᱵᱟᱨ ᱴᱷᱮᱱ ᱯᱮ ᱴᱷᱮᱱ ᱮᱢ ᱪᱷᱟᱰᱩᱭ ᱫᱟᱲᱮᱭᱟᱜᱼᱟ᱾ ᱠᱚᱲᱟ ᱠᱟᱱᱟᱞᱮ ᱵᱟᱝ, ᱦᱤᱥᱟᱹᱵ ᱦᱤᱥᱟᱹᱵ ᱛᱮ ᱢᱟᱱᱮ 10 ᱴᱤ ᱞᱮ ᱵᱟᱯᱞᱟ ᱫᱟᱲᱮᱭᱟᱜᱼᱟ᱾ ᱚᱠᱚᱭ ᱪᱮᱫ ᱡᱟᱦᱟᱸᱭ ᱠᱚ ᱟᱵᱚ ᱫᱮᱥ ᱵᱤᱫᱮᱥ ᱨᱮᱵᱚᱱ ᱠᱟᱹᱢᱤ ᱠᱟᱱᱟ, ᱡᱟᱦᱟᱸᱭ ᱛᱚ ᱮᱱᱛᱮᱫ ᱵᱟᱯᱞᱟ ᱠᱟᱛᱮ ᱟᱵᱚ ᱚᱲᱟᱜ ᱠᱚᱨᱮ ᱵᱟᱹᱦᱩ ᱵᱚᱱ ᱵᱟᱹᱜᱤ ᱦᱚᱴᱚ ᱠᱟᱠᱚ ᱠᱟᱱᱟ, ᱪᱮᱫ ᱠᱷᱟᱹᱛᱤᱨ ᱵᱚᱱ ᱦᱤᱡᱩᱜ ᱠᱟᱱᱟ? ᱴᱟᱠᱟ ᱠᱟᱢᱟᱣ ᱞᱟᱹᱜᱤᱫ, ᱡᱟᱛᱮ ᱟᱵᱚᱨᱮᱱ ᱟᱭᱳᱼᱵᱟᱵᱟ, ᱜᱤᱫᱽᱨᱟᱹ ᱯᱤᱫᱽᱨᱟᱹ ᱥᱮ ᱵᱟᱹᱦᱩ ᱮᱢᱟᱱ ᱥᱚᱢᱚᱭ ᱨᱮ ᱵᱟᱦᱟ ᱥᱚᱦᱨᱟᱭ ᱠᱟᱨᱟᱢ ᱠᱚᱨᱮ ᱵᱮᱥ ᱵᱮᱥ ᱱᱟᱯᱟᱭ ᱱᱟᱯᱟᱭ ᱥᱟᱹᱲᱤ ᱥᱟᱭᱟ ᱵᱞᱟᱣᱩᱡᱽ ᱟᱨ ᱥᱟᱶᱛᱮ ᱟᱹᱰᱤ ᱠᱤᱪᱷᱩ ᱦᱚᱨᱚᱜ ᱵᱟᱸᱫᱮ ᱥᱟᱡᱟᱣ ᱥᱟᱯᱲᱟᱣ ᱯᱩᱭᱥᱟᱹ ᱠᱚ ᱵᱚᱱ ᱵᱷᱮᱡᱟ ᱫᱟᱲᱮᱭᱟᱠᱚ ᱢᱟ᱾ ᱚᱱᱟ ᱞᱟᱹᱜᱤᱫ ᱵᱚᱱ ᱟᱵᱚ ᱵᱚᱱ ᱠᱟᱹᱢᱤ ᱵᱟᱲᱟᱭᱟ, ᱜᱟᱲ ᱯᱷᱟᱴᱟ ᱵᱚᱱ ᱠᱟᱹᱢᱤ ᱵᱟᱲᱟᱭᱟ, ᱛᱟᱢᱤᱞᱱᱟᱰᱩ, ᱵᱮᱝᱜᱟᱞᱳᱨ, ᱦᱟᱭᱫᱨᱟᱵᱟᱫᱽ, ᱥᱮᱠᱮᱱᱫᱨᱟᱵᱟᱫᱽ, ᱢᱩᱢᱵᱟᱭ, ᱪᱮᱱᱱᱟᱭ, ᱜᱩᱡᱽᱨᱟᱴ, ᱜᱚᱴᱟ ᱜᱟᱲ ᱯᱷᱟᱴᱟ ᱛᱚ, ᱢᱟᱱᱮ ᱜᱟᱲ ᱡᱟᱦᱟᱸ ᱚᱲᱟᱜ ᱨᱮ ᱵᱟᱹᱦᱩ ᱠᱩᱲᱤ ᱵᱚᱱ ᱵᱟᱹᱜᱤ ᱦᱚᱴᱚ ᱠᱟᱱᱟ, ᱩᱱᱠᱩ ᱪᱮᱫ ᱠᱚ ᱪᱤᱠᱟᱹ ᱵᱟᱲᱟᱭᱟ? ᱮᱴᱟᱜ ᱠᱚᱲᱟ ᱴᱷᱮᱱ ᱠᱚ ᱢᱟᱨᱟ᱾ ᱱᱤᱭᱟᱹ ᱜᱮ ᱨᱤᱭᱮᱞᱤᱴᱤ᱾ ᱱᱤᱭᱟᱹ ᱠᱷᱟᱨᱟᱯ ᱟᱸᱡᱚᱢᱚᱜ ᱠᱟᱱ ᱨᱮᱦᱚᱸ ᱥᱮ, ᱱᱤᱭᱟᱹ ᱜᱮ ᱨᱤᱭᱮᱞᱤᱴᱤ ᱠᱟᱱᱟ᱾ ᱚᱠᱚᱭ ᱯᱟᱹᱛᱭᱟᱹᱜ ᱟᱨ ᱵᱟᱝ ᱯᱟᱹᱛᱭᱟᱹᱜ᱾ ᱛᱚ ᱠᱟᱛᱷᱟ ᱦᱩᱭᱩᱜ ᱠᱟᱱᱟ ᱱᱤᱭᱟᱹ, ᱱᱤᱛᱚᱜ ᱡᱟᱦᱟᱸ ᱥᱚᱢᱚᱥᱥᱟ ᱥᱤᱨᱡᱟᱹᱣ ᱠᱟᱱ ᱮᱥᱴᱤ ᱦᱮᱨᱮᱞ ᱥᱟᱶᱛᱮ ᱟᱡ ᱵᱟᱹᱦᱩ ᱛᱟᱹᱠᱤᱱᱟᱜ ᱡᱟᱦᱟᱸ ᱠᱚᱱᱴᱨᱳᱵᱷᱟᱨᱥᱤ ᱥᱳᱥᱟᱞ ᱢᱤᱰᱤᱭᱟ ᱨᱮᱠᱤᱱ ᱥᱚᱫᱚᱨ ᱮᱫᱟ, ᱛᱚ ᱱᱤᱛᱚᱜ ᱥᱟᱱᱟᱢ ᱦᱚᱲ ᱜᱮ ᱱᱚᱣᱟ ᱵᱮᱴᱟᱨ ᱠᱚ ᱢᱚᱱᱮᱭᱮᱫᱟ ᱡᱮ ᱥᱳᱥᱟᱞ ᱢᱤᱰᱤᱭᱟ ᱥᱟᱢᱟᱝ ᱨᱮ ᱥᱚᱫᱚᱨ ᱞᱮᱠᱷᱟᱱ ᱥᱟᱹᱨᱤ ᱥᱚᱴᱷᱤᱠ ᱵᱤᱪᱟᱹᱨ ᱧᱟᱢᱚᱜᱼᱟ᱾ ᱚᱱᱟ ᱥᱟᱱᱟᱢ ᱦᱚᱲᱟᱜ ᱜᱮ ᱚᱱᱟ ᱯᱟᱹᱛᱭᱟᱹᱣ ᱛᱟᱦᱮᱱ ᱠᱟᱱ ᱛᱟᱠᱚᱣᱟ᱾ ᱱᱤᱛᱚᱜ ᱥᱟᱱᱟᱢ ᱦᱚᱲ ᱨᱮᱱ ᱟᱯᱚᱱ ᱢᱟᱱᱮ ᱥᱩᱨ ᱨᱮᱱ ᱦᱚᱲ ᱥᱮ ᱢᱟᱱᱮ ᱡᱟᱦᱟᱸᱭ ᱥᱟᱦᱟᱡᱽᱡᱚ ᱛᱮᱱ ᱨᱮᱱ ᱫᱚ ᱥᱟᱱᱟᱢ ᱦᱚᱲ ᱠᱚ ᱢᱚᱱᱮᱭᱮᱫᱟ ᱡᱮ ᱥᱳᱥᱟᱞ ᱢᱤᱰᱤᱭᱟ ᱜᱮ, ᱥᱳᱥᱟᱞ ᱢᱤᱰᱤᱭᱟ ᱨᱮᱜᱮ ᱥᱟᱱᱟᱢ ᱠᱤᱪᱷᱩ ᱥᱟᱹᱨᱤ ᱥᱚᱴᱷᱤᱠᱟᱜ ᱫᱚ ᱧᱟᱢᱚᱜᱼᱟ, ᱵᱤᱪᱟᱹᱨ ᱧᱟᱢᱚᱜᱼᱟ, ᱦᱮᱸ ᱥᱮ ᱵᱟᱝ? ᱚᱱᱟ ᱥᱟᱱᱟᱢ ᱦᱚᱲᱟᱜ ᱯᱟᱹᱛᱭᱟᱹᱣ ᱛᱟᱦᱮᱱ ᱠᱟᱱ ᱛᱟᱠᱚᱣᱟ᱾ ᱮᱥᱴᱤ ᱦᱮᱨᱮᱞ ᱵᱟᱹᱦᱩᱭ ᱟᱹᱜᱩ ᱠᱟᱫᱮᱭᱟ, ᱛᱚ ᱚᱱᱟ ᱞᱟᱦᱟ ᱠᱷᱚᱱᱟᱜ ᱜᱮ ᱠᱷᱟᱹᱯᱟᱹᱨᱤ ᱛᱟᱯᱟᱢ ᱫᱚ ᱦᱩᱭ ᱪᱟᱞᱟᱜ ᱠᱟᱱ ᱛᱟᱦᱮᱸᱫ ᱜᱮ ᱩᱱᱠᱤᱱᱟᱜ, ᱦᱮᱸ ᱥᱮ ᱵᱟᱝ? ᱛᱚ ᱟᱵᱚᱣᱟᱜ ᱟᱱᱫᱟᱡᱽ ᱛᱮᱵᱚᱱ ᱞᱟᱹᱭᱫᱟ, ᱠᱤᱱᱛᱩ ᱤᱧ ᱫᱚ ᱱᱤᱭᱟᱹᱧ ᱢᱮᱱᱟ, ᱥᱚᱢᱚᱥᱥᱟ ᱡᱟᱦᱟᱸ ᱥᱤᱨᱡᱟᱹᱣ ᱠᱟᱱᱟ, ᱚᱱᱟ ᱥᱚᱢᱟᱫᱷᱟᱱ ᱫᱚ ᱵᱟᱝᱵᱚᱱ ᱫᱟᱲᱮᱭᱟᱜᱼᱟ, ᱦᱮᱸ ᱥᱮ ᱵᱟᱝ? ᱛᱚ ᱚᱱᱟ ᱞᱟᱹᱜᱤᱫ ᱫᱚ ᱢᱟᱨᱟᱝ ᱢᱟᱨᱟᱝ ᱦᱚᱲ ᱠᱚ ᱢᱮᱱᱟᱜ ᱠᱚ ᱛᱟᱵᱚᱱᱟ, ᱩᱱᱠᱩ ᱠᱚ ᱵᱤᱪᱟᱹᱨ ᱠᱟᱛᱮ ᱠᱚ ᱥᱚᱢᱟᱫᱷᱟᱱᱟ᱾ ᱠᱤᱱᱛᱩ ᱱᱤᱛᱚᱜ ᱟᱵᱚ ᱨᱤᱞᱮᱥᱚᱱ ᱛᱟᱞᱟᱨᱮ ᱪᱮᱫ ᱞᱮᱠᱟ ᱛᱟᱦᱮᱸ ᱞᱟᱹᱠᱛᱤ ᱠᱟᱱᱟ, ᱚᱱᱟ ᱠᱚ ᱵᱟᱨᱮ ᱛᱮᱵᱚᱱ ᱜᱟᱯᱟᱞᱢᱟᱨᱟᱜᱼᱟ᱾ ᱫᱳᱥ ᱫᱚ ᱚᱠᱚᱭᱟᱜ ᱠᱟᱱᱟ, ᱚᱱᱟ ᱫᱚ ᱟᱵᱚ ᱫᱚ ᱵᱟᱝᱵᱚᱱ ᱞᱟᱹᱭ ᱫᱟᱲᱮᱭᱟᱜᱼᱟ ᱥᱟᱹᱨᱤ ᱥᱚᱴᱷᱤᱠ ᱵᱷᱟᱵᱽ ᱛᱮᱫᱚ, ᱦᱮᱸ ᱥᱮ ᱵᱟᱝ? ᱠᱤᱱᱛᱩ ᱤᱧ ᱫᱚ ᱱᱤᱭᱟᱹᱜᱤᱧ ᱢᱮᱱᱟ, ᱨᱤᱞᱮᱥᱚᱱᱥᱤᱯ, ᱦᱮᱸ ᱥᱮ ᱵᱟᱝ, ᱢᱤᱫᱴᱮᱱ ᱥᱚᱢᱯᱚᱨᱠᱚ ᱛᱟᱦᱮᱱᱟ, ᱵᱟᱹᱦᱩ ᱡᱟᱶᱟᱭᱟᱜ ᱡᱟᱦᱟᱸ ᱥᱚᱢᱯᱚᱨᱠᱚ, ᱚᱱᱟ ᱛᱟᱞᱟ ᱨᱮᱫᱚ ᱠᱷᱟᱹᱯᱟᱹᱨᱤ ᱛᱟᱯᱟᱢ ᱫᱚ ᱛᱟᱦᱮᱱ ᱜᱮᱭᱟ, ᱥᱩᱠ ᱫᱩᱠ ᱫᱚ ᱛᱟᱦᱮᱱ ᱜᱮᱭᱟ ᱥᱚᱝᱥᱟᱨ ᱨᱮᱫᱚ, ᱦᱮᱸ ᱥᱮ ᱵᱟᱝ? ᱥᱩᱠ ᱦᱚᱸ ᱛᱟᱦᱮᱱᱟ, ᱫᱩᱠ ᱦᱚᱸ ᱛᱟᱦᱮᱱᱟ, ᱠᱷᱟᱹᱯᱟᱹᱨᱤ ᱛᱟᱯᱟᱢ ᱫᱚ ᱛᱟᱦᱮᱱ ᱜᱮᱭᱟ᱾ ᱛᱟ ᱵᱚᱞᱮ ᱦᱩᱴ ᱠᱚᱨᱮ ᱡᱟᱦᱟᱱᱟᱜ ᱰᱤᱥᱤᱥᱮᱱ ᱫᱚ ᱦᱟᱛᱟᱣ ᱫᱚ ᱵᱟᱝ ᱵᱷᱟᱹᱜᱤᱭᱟ ᱦᱚᱴᱟᱛ ᱫᱚ, ᱦᱮᱸ ᱥᱮ ᱵᱟᱝ? ᱱᱤᱛᱚᱜ ᱫᱚ ᱡᱮᱦᱮᱛᱩ ᱟᱵᱮᱱ ᱫᱚᱵᱮᱱ ᱵᱟᱹᱦᱩ ᱡᱟᱶᱟᱭ ᱠᱟᱱᱟ, ᱴᱟᱴᱠᱟ ᱜᱮ ᱦᱩᱴ ᱢᱮᱱᱛᱮ ᱡᱟᱦᱟᱸ ᱟᱞᱛᱩ ᱯᱷᱟᱞᱛᱩ ᱰᱤᱥᱤᱥᱮᱱ ᱮᱢ ᱦᱟᱛᱟᱣ ᱠᱟᱜᱼᱟ, ᱡᱟᱨ ᱡᱚᱱᱱᱮ ᱯᱚᱨᱮᱛᱮᱢ ᱯᱚᱥᱛᱟᱜᱼᱟ, ᱛᱚ ᱚᱱᱠᱟ ᱠᱚᱨᱟᱣ ᱫᱚ ᱵᱟᱝ ᱴᱷᱤᱠᱟ᱾ ᱞᱟᱦᱟ ᱛᱟᱭᱚᱢ ᱩᱭᱦᱟᱹᱨ ᱠᱟᱛᱮ ᱠᱟᱹᱢᱤ ᱦᱩᱭᱩᱜᱼᱟ, ᱠᱤᱱᱛᱩ ᱚᱠᱚᱭᱟᱜ ᱥᱚᱢᱚᱥᱥᱟ ᱛᱤᱨᱮ ᱦᱮᱡ ᱜᱚᱫᱚᱜᱼᱟ, ᱪᱮᱫ ᱞᱮᱠᱟ ᱵᱷᱟᱵᱽᱛᱮ, ᱚᱱᱟ ᱫᱚ ᱵᱟᱢ ᱞᱟᱹᱭ ᱫᱟᱲᱮᱭᱟᱜᱼᱟ, ᱠᱤᱱᱛᱩ ᱚᱱᱟ ᱥᱚᱢᱚᱥᱥᱟ ᱴᱮᱠᱟᱣ ᱫᱟᱨᱟᱢ ᱜᱮ ᱦᱩᱭᱩᱜ ᱠᱟᱱᱟ ᱢᱟᱨᱟᱝ ᱡᱤᱱᱤᱥ᱾ ᱠᱟᱛᱷᱟ ᱦᱩᱭᱩᱜ ᱠᱟᱱᱟ ᱱᱤᱭᱟᱹ ᱡᱮ ᱥᱚᱝᱥᱟᱨ ᱨᱮᱫᱚ ᱵᱟᱱᱟ ᱦᱚᱲ ᱜᱮ ᱢᱤᱞᱮ ᱢᱤᱥᱮ ᱠᱟᱛᱮ, ᱮᱰᱡᱟᱥᱴᱢᱮᱱᱴ ᱠᱟᱛᱮ ᱪᱟᱞᱟᱣ ᱦᱩᱭᱩᱜᱼᱟ, ᱦᱮᱸ ᱥᱮ ᱵᱟᱝ? ᱢᱤᱫ ᱦᱚᱲᱮ ᱪᱮᱛᱟᱱ ᱞᱮᱱᱠᱷᱟᱱ ᱟᱨ ᱢᱤᱫ ᱦᱚᱲ ᱞᱟᱛᱟᱨ ᱞᱮᱱᱠᱷᱟᱱ ᱜᱮ ᱡᱷᱟᱢᱮᱞᱟ ᱦᱩᱭᱩᱜᱼᱟ᱾ ᱵᱟᱱᱟ ᱦᱚᱲ ᱜᱮ ᱢᱤᱫ ᱞᱮᱵᱮᱞ ᱨᱮᱵᱮᱱ ᱛᱟᱦᱮᱱᱟ, ᱮᱸᱰᱮᱠᱷᱟᱱ ᱜᱮ ᱴᱷᱤᱠ ᱴᱷᱟᱠ ᱵᱷᱟᱵᱽᱛᱮ ᱟᱭᱚᱛᱛᱚ ᱠᱟᱛᱮ ᱪᱟᱞᱟᱜᱼᱟ᱾ ᱢᱤᱫᱴᱟᱝ ᱛᱤ ᱛᱮᱫᱚ ᱛᱷᱟᱭᱚ ᱫᱚ ᱵᱟᱝ ᱥᱟᱰᱮᱭᱟ ᱥᱮ, ᱵᱟᱱᱟᱨ ᱛᱤ ᱛᱮ ᱡᱚᱠᱷᱚᱱᱮᱢ ᱛᱷᱟᱭᱚᱭᱟ, ᱩᱱ ᱥᱚᱢᱚᱭ ᱜᱮ ᱛᱷᱟᱭᱚ ᱫᱚ ᱛᱷᱟᱭᱚᱜᱼᱟ᱾ ᱛᱚ ᱵᱟᱱᱟ ᱦᱚᱲ ᱜᱮ ᱮᱰᱡᱟᱥᱴᱢᱮᱱᱴ ᱠᱟᱛᱮ, ᱵᱟᱱᱟ ᱦᱚᱲ ᱜᱮ ᱡᱚᱛᱚ ᱠᱤᱪᱷᱩ ᱢᱮᱱᱴᱮᱱ ᱠᱟᱛᱮ ᱪᱟᱞᱟᱣ ᱦᱩᱭᱩᱜ ᱛᱟᱵᱮᱱᱟ᱾ ᱢᱤᱫ ᱦᱚᱲ ᱢᱮᱱᱴᱮᱱ ᱮᱫᱟᱭ, ᱢᱤᱫ ᱦᱚᱲ ᱫᱚ ᱵᱟᱭ ᱢᱮᱱᱴᱮᱱ, ᱚᱱᱠᱟ ᱫᱚ ᱵᱟᱝ ᱪᱟᱞᱟᱜᱼᱟ ᱛᱚ ᱥᱚᱝᱥᱟᱨ ᱫᱚ, ᱦᱮᱸ ᱥᱮ ᱵᱟᱝ? ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭᱟ ᱡᱮ ᱠᱚᱲᱟ ᱜᱤᱫᱽᱨᱟᱹ ᱫᱚᱠᱚ ᱠᱟᱹᱢᱤᱱᱟᱜ ᱜᱮᱭᱟ, ᱠᱟᱹᱴᱤᱡ ᱫᱚᱠᱚ ᱠᱟᱹᱢᱤᱱᱟᱜ ᱜᱮᱭᱟ ᱠᱚ, ᱦᱮᱸ ᱥᱮ ᱵᱟᱝ? ᱛᱚ ᱯᱟᱹᱦᱤᱞ ᱠᱷᱚᱱ ᱠᱚ ᱠᱟᱹᱢᱤᱱᱟᱜ ᱠᱚ ᱛᱟᱦᱮᱱᱟ, ᱠᱤᱱᱛᱩ ᱠᱚᱲᱟ ᱜᱤᱫᱽᱨᱟᱹ ᱫᱚ ᱠᱟᱹᱴᱤᱡ ᱠᱟᱹᱢᱤᱱᱟᱜ ᱠᱚ ᱛᱟᱦᱮᱱ ᱜᱮᱭᱟ᱾ ᱪᱮᱫ ᱠᱟᱛᱷᱟ ᱞᱟᱹᱠᱛᱤ ᱠᱟᱱᱟ? ᱠᱩᱲᱤ ᱜᱤᱫᱽᱨᱟᱹ ᱦᱚᱲ ᱫᱚ ᱟᱢ ᱫᱚ ᱟᱭᱳ ᱵᱟᱵᱟ ᱚᱲᱟᱜ ᱨᱮ ᱡᱚᱠᱷᱚᱱᱮᱢ ᱛᱟᱦᱮᱸ ᱠᱟᱱᱟ, ᱰᱟᱺᱜᱩᱣᱟᱹᱢ ᱛᱟᱦᱮᱸ ᱠᱟᱱᱟ, ᱩᱱ ᱥᱚᱢᱚᱭ ᱜᱮ ᱟᱢᱟᱜ ᱡᱟᱦᱟᱸ ᱛᱤᱱᱟᱹᱜ ᱠᱚᱨᱟᱣ ᱛᱮᱱᱟᱜ ᱫᱚᱢ ᱠᱚᱨᱟᱣ ᱫᱟᱲᱮᱭᱟᱜᱼᱟ, ᱦᱮᱸ ᱥᱮ ᱵᱟᱝ? ᱡᱟᱦᱟᱸ ᱞᱮᱠᱟᱱᱟᱜ ᱜᱮ ᱤᱪᱪᱷᱟᱹ ᱢᱚᱛᱚᱢ ᱠᱚᱨᱟᱣ ᱫᱟᱲᱮᱭᱟᱜᱼᱟ, ᱡᱮᱦᱮᱛᱩ ᱟᱢ ᱫᱚ ᱟᱭᱳ ᱵᱟᱵᱟ ᱚᱲᱟᱜ ᱨᱮ ᱢᱮᱱᱟᱜ ᱢᱮᱭᱟ, ᱟᱢᱟᱜ ᱡᱚᱛᱚ ᱠᱤᱪᱷᱩ ᱤᱪᱪᱷᱟᱹ ᱠᱚᱢ ᱯᱩᱨᱚᱱ ᱠᱟᱜ ᱠᱮᱭᱟ, ᱠᱚᱲᱟ ᱜᱤᱫᱽᱨᱟᱹ ᱥᱟᱞᱟᱜ ᱫᱟᱬᱟ ᱨᱮᱱᱟᱜ ᱥᱮ ᱡᱟᱦᱟᱸᱭ ᱥᱟᱞᱟᱜ ᱜᱟᱛᱮ, ᱯᱟᱛᱟ ᱪᱷᱟᱛᱟ ᱨᱮᱱᱟᱜ ᱫᱟᱬᱟ ᱨᱮᱱᱟᱜ᱾ ᱢᱟᱱᱮ ᱤᱧ ᱫᱚ ᱱᱤᱭᱟᱹᱜᱤᱧ ᱢᱮᱱᱟ ᱡᱮ ᱰᱟᱺᱜᱩᱣᱟᱹ ᱡᱚᱠᱷᱚᱱᱮᱢ ᱛᱟᱦᱮᱱᱟ ᱛᱚᱠᱷᱚᱱ ᱜᱮ ᱟᱢ ᱤᱪᱪᱷᱟᱹ ᱢᱚᱛᱚ ᱫᱟᱬᱟᱭ ᱢᱮ, ᱦᱮᱸ ᱥᱮ ᱵᱟᱝ? ᱤᱪᱪᱷᱟᱹ ᱢᱚᱛᱚᱢ ᱫᱟᱬᱟᱭ ᱢᱮ, ᱚᱠᱚᱭ ᱥᱟᱞᱟᱜ ᱢᱮᱞᱟ ᱢᱮᱥᱟᱜ ᱠᱟᱱᱟ ᱟᱢᱟᱜ ᱤᱪᱪᱷᱟᱹ ᱢᱚᱛᱚ ᱠᱚᱨᱟᱣ ᱢᱮ ᱛᱚᱠᱷᱚᱱ ᱜᱮ᱾ ᱠᱤᱱᱛᱩ ᱮᱢᱚᱱ ᱠᱤᱪᱷᱩ ᱟᱞᱚᱢ ᱠᱚᱨᱟᱣᱟ ᱡᱟᱨ ᱡᱚᱱᱱᱚ ᱟᱢᱟᱜ ᱵᱷᱚᱵᱤᱥᱥᱚᱛ ᱱᱚᱥᱴᱚᱜ ᱛᱟᱢ, ᱦᱮᱸ ᱥᱮ ᱵᱟᱝ? ᱠᱷᱚᱱ ᱜᱮ ᱟᱢᱟᱜ ᱵᱟᱯᱞᱟ ᱨᱮᱱᱟᱜ ᱥᱚᱢᱚᱭ ᱦᱮᱡ ᱮᱱ ᱛᱟᱢᱟ, ᱴᱟᱨᱱᱤᱝ ᱯᱚᱭᱮᱱᱴ ᱛᱟᱢ ᱵᱟᱯᱞᱟ ᱨᱮᱱᱟᱜ, ᱩᱱ ᱥᱚᱢᱚᱭ ᱟᱢᱟᱜ ᱞᱟᱭᱤᱯᱷ ᱨᱮᱱᱟᱜ ᱫᱚ ᱤᱱᱡᱚᱭ ᱨᱮᱱᱟᱜ ᱫᱚ ᱟᱫᱚ ᱪᱟᱵᱟᱭᱮᱱ ᱛᱟᱢᱟ, ᱚᱱᱟ ᱩᱭᱦᱟᱹᱨ ᱢᱮ᱾ ᱤᱱᱡᱚᱭ ᱨᱮᱱᱟᱜ ᱫᱚ ᱪᱟᱵᱟᱭᱮᱱ ᱛᱟᱢᱟ, ᱟᱢᱟᱜ ᱡᱟᱦᱟᱸ ᱛᱤᱱᱟᱹᱜ ᱤᱪᱪᱷᱟᱹ ᱢᱚᱛᱚ ᱨᱮᱱᱟᱜ ᱤᱱᱡᱚᱭ ᱛᱟᱦᱮᱸ ᱠᱟᱱ ᱛᱟᱢᱟ, ᱥᱟᱫᱷᱤᱱ ᱨᱮᱱᱟᱜ ᱤᱱᱡᱚᱭ, ᱚᱱᱟ ᱫᱚ ᱪᱟᱵᱟᱭᱮᱱ ᱛᱟᱢᱟ᱾ ᱤᱱᱡᱚᱭ ᱫᱟᱲᱮᱭᱟᱜ ᱟᱢ, ᱠᱤᱱᱛᱩ ᱚᱱᱟ ᱨᱮᱱᱟᱜ ᱦᱚᱸ ᱠᱨᱤᱭᱮᱴ ᱮᱨᱤᱭᱟ ᱛᱟᱦᱮᱱᱟ, ᱢᱤᱫᱴᱮᱱ ᱞᱤᱢᱤᱴ ᱛᱟᱦᱮᱱᱟ, ᱦᱮᱸ ᱥᱮ ᱵᱟᱝ? ᱵᱟᱝ ᱠᱚ ᱢᱮᱱᱟ ᱵᱟᱯᱞᱟ ᱥᱚᱢᱚᱭ ᱡᱟᱦᱟᱸ ᱠᱚᱨᱮ ᱜᱮᱢ ᱡᱟᱦᱟᱸ ᱪᱤᱠᱟᱹᱣ ᱟᱠᱟᱫ, ᱛᱟᱦᱚᱞᱮ ᱛᱮᱦᱮᱧ ᱠᱷᱚᱱᱟᱜ ᱫᱚ ᱟᱵᱮᱱ ᱫᱚ ᱟᱵᱮᱱ ᱜᱮ, ᱦᱮᱸ ᱥᱮ ᱵᱟᱝ? ᱵᱚᱸᱜᱟ ᱵᱩᱨᱩ ᱥᱟᱹᱠᱷᱤ ᱥᱟᱢᱟᱝ ᱠᱟᱛᱮ ᱟᱵᱮᱱᱟᱜ ᱵᱟᱯᱞᱟ ᱦᱩᱭᱩᱜ ᱠᱟᱱᱟ, ᱥᱤᱸᱫᱩᱨᱟᱭ ᱠᱟᱱᱟᱭ ᱠᱩᱲᱤ ᱜᱤᱫᱽᱨᱟᱹ, ᱦᱮᱸ ᱥᱮ? ᱢᱮᱲᱦᱮᱫ ᱥᱟᱠᱟᱢ ᱦᱚᱨᱚᱜ ᱟᱭ ᱠᱟᱱᱟ᱾ ᱛᱟᱦᱚᱞᱮ ᱠᱩᱲᱤ ᱜᱤᱫᱽᱨᱟᱹ ᱦᱚᱲ ᱫᱚ ᱱᱤᱭᱟᱹ ᱵᱩᱡᱽ ᱫᱚᱨᱠᱟᱨ ᱠᱟᱱᱟ, ᱤᱧᱟᱹᱜ ᱴᱷᱟᱶ ᱫᱚ ᱦᱩᱭᱩᱜ ᱠᱟᱱᱟ, ᱡᱟᱦᱟᱸ ᱚᱲᱟᱜ ᱫᱚ ᱦᱩᱭᱩᱜ ᱠᱟᱱ ᱛᱤᱧᱟᱹ ᱤᱧ ᱡᱟᱢᱟᱭ ᱴᱷᱮᱱ᱾ ᱛᱟᱦᱚᱞᱮ ᱤᱧ ᱡᱟᱢᱟᱭ ᱴᱷᱮᱱ ᱡᱚᱠᱷᱚᱱ ᱴᱷᱟᱶ ᱛᱤᱧ, ᱠᱤᱱᱛᱩ ᱤᱧᱟᱹᱜ ᱤᱪᱪᱷᱟᱹ ᱢᱚᱛᱚ ᱡᱩᱫᱤᱧ ᱠᱚᱨᱟᱣᱟ, ᱛᱟᱦᱚᱞᱮ ᱚᱱᱟ ᱫᱚ ᱵᱟᱝ ᱥᱟᱡᱟᱜ ᱛᱤᱧᱟᱹ᱾ ᱡᱷᱚᱛᱚ ᱠᱤᱪᱷᱩ ᱤᱪᱪᱷᱟᱹ ᱢᱚᱛᱚ, ᱢᱟᱱᱮ ᱡᱟᱦᱟᱸ ᱵᱮᱼᱞᱟᱜᱟᱢ ᱨᱮᱱᱟᱜ ᱡᱤᱱᱤᱥ ᱠᱚᱦᱚᱸ ᱤᱪᱪᱷᱟᱹ ᱢᱚᱛᱚᱧ ᱠᱚᱨᱟᱣᱟ, ᱚᱱᱟ ᱠᱚᱫᱚ ᱴᱷᱤᱠ ᱫᱚ ᱵᱟᱝ ᱠᱟᱱᱟ᱾ ᱚᱱᱟ ᱵᱩᱡᱽ ᱫᱚᱨᱠᱟᱨ᱾ ᱛᱚ ᱠᱟᱛᱷᱟ ᱦᱩᱭᱩᱜ ᱠᱟᱱᱟ, ᱱᱤᱭᱟᱹ ᱠᱩᱲᱤ ᱜᱤᱫᱽᱨᱟᱹ ᱦᱚᱲ ᱫᱚ ᱟᱹᱰᱤ ᱜᱟᱱ ᱜᱮ ᱥᱚᱛᱚᱨᱠᱚ ᱨᱮ ᱛᱟᱦᱮᱱ ᱦᱩᱭᱩᱜᱼᱟ᱾ ᱠᱟᱨᱚᱱ ᱫᱚ ᱦᱩᱭᱩᱜ ᱠᱟᱱᱟ, ᱟᱢ ᱫᱚ ᱡᱟᱢᱟᱭ ᱚᱲᱟᱜ ᱨᱮᱢ ᱛᱟᱦᱮᱱᱟ᱾ ᱛᱚ ᱡᱟᱢᱟᱭᱟᱜ ᱜᱮ ᱵᱮᱥᱤ ᱠᱟᱛᱷᱟ ᱟᱸᱡᱚᱢ ᱫᱚᱨᱠᱟᱨ, ᱦᱮᱸ ᱥᱮ ᱵᱟᱝ? ᱛᱚ ᱟᱢ ᱫᱚ ᱠᱩᱲᱤ ᱜᱤᱫᱽᱨᱟᱹ ᱦᱚᱲ ᱠᱟᱱᱟᱢ, ᱟᱢ ᱫᱚ ᱟᱹᱰᱤ ᱜᱟᱱ ᱮᱰᱡᱟᱥᱴᱢᱮᱱᱴ ᱠᱟᱛᱮ ᱛᱟᱦᱮᱱ ᱦᱩᱭᱩᱜ ᱛᱟᱢᱟ᱾ ᱵᱟᱹᱲᱤᱡ ᱠᱟᱹᱢᱤ ᱠᱷᱚᱱ ᱫᱚ ᱟᱹᱰᱤ ᱜᱟᱱ ᱜᱮ ᱥᱟᱦᱟ ᱦᱩᱭᱩᱜ ᱛᱟᱢᱟ, ᱟᱹᱰᱤ ᱜᱟᱱ ᱜᱮ ᱮᱵᱷᱚᱭᱮᱰ ᱦᱩᱭᱩᱜ ᱛᱟᱢᱟ, ᱦᱮᱸ ᱥᱮ ᱵᱟᱝ? ᱤᱜᱱᱳᱨ ᱠᱟᱛᱮ ᱪᱟᱞᱟᱜ ᱦᱩᱭᱩᱜ ᱛᱟᱢᱟ ᱚᱱᱠᱟᱱᱟᱜ ᱡᱟᱭᱜᱟ ᱠᱚᱨᱮ ᱫᱚ᱾ ᱠᱚᱲᱟ ᱜᱤᱫᱽᱨᱟᱹ ᱦᱚᱲ ᱫᱚ ᱦᱚᱭᱛᱳ ᱠᱚᱨᱟᱣ ᱫᱟᱲᱮᱭᱟᱜᱼᱟ, ᱵᱟᱭ ᱪᱟᱱᱥ ᱨᱮ ᱩᱱᱤᱭᱟᱜ ᱵᱷᱩᱞ ᱥᱩᱫᱷᱨᱟᱹᱣ ᱮᱢ, ᱛᱟ ᱵᱚᱞᱮ ᱱᱤᱡᱮ ᱫᱚ ᱟᱞᱚᱢ, ᱚᱱᱟ ᱜᱟᱰᱟ ᱨᱮᱫᱚ ᱟᱞᱚᱢ ᱧᱩᱨᱩᱜᱼᱟ, ᱦᱮᱸ ᱥᱮ ᱵᱟᱝ? ᱠᱟᱨᱚᱱ ᱫᱚ ᱦᱩᱭᱩᱜ ᱠᱟᱱᱟ, ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱢᱮᱱᱟᱜᱼᱟ, ᱦᱮᱸ ᱥᱮ ᱵᱟᱝ? ᱠᱩᱲᱤ ᱜᱤᱫᱽᱨᱟᱹ ᱜᱮ ᱵᱮᱥᱤ ᱤᱢᱯᱚᱨᱴᱮᱱᱴ ᱫᱚ ᱥᱚᱝᱥᱟᱨ ᱨᱮᱱ ᱫᱚ᱾ ᱠᱚᱲᱟ ᱜᱤᱫᱽᱨᱟᱹ ᱦᱚᱸ ᱤᱢᱯᱚᱨᱴᱮᱱᱴ, ᱠᱤᱱᱛᱩ ᱠᱩᱲᱤ ᱜᱤᱫᱽᱨᱟᱹ ᱜᱮ ᱟᱹᱰᱤ ᱤᱢᱯᱚᱨᱴᱮᱱᱴ ᱵᱚᱞᱛᱮ ᱱᱚᱣᱟ ᱜᱮ ᱡᱮ ᱩᱱᱤ ᱴᱷᱮᱱ ᱜᱮ ᱢᱟᱹᱱ ᱥᱚᱢᱢᱟᱱ ᱫᱚ ᱛᱟᱦᱮᱱᱟ, ᱦᱮᱸ ᱥᱮ ᱵᱟᱝ? ᱠᱚᱲᱟ ᱜᱤᱫᱽᱨᱟᱹ ᱴᱷᱮᱱ ᱫᱚ ᱩᱱᱟᱹᱜ ᱫᱚ ᱵᱟᱝ ᱠᱚ ᱤᱢᱯᱚᱨᱴᱮᱱᱴ ᱵᱟᱝ ᱠᱚ ᱢᱚᱱᱮᱭᱟ, ᱠᱤᱱᱛᱩ ᱠᱩᱲᱤ ᱜᱤᱫᱽᱨᱟᱹ ᱥᱟᱞᱟᱜ ᱡᱩᱫᱤ ᱡᱟᱦᱟᱱᱟᱜ ᱡᱩᱫᱤ ᱵᱟᱹᱲᱤᱡ ᱠᱤᱪᱷᱩ ᱦᱩᱭᱩᱜᱼᱟ, ᱵᱟᱹᱲᱤᱡ ᱠᱤᱪᱷᱩ ᱠᱚᱨᱟᱣᱟ, ᱚᱱᱟᱜᱮ ᱡᱟᱹᱥᱛᱤ ᱜᱟᱱ ᱦᱚᱲ ᱠᱚ ᱢᱮᱱᱟ, ᱚᱱᱟᱜᱮ ᱟᱹᱰᱤ ᱜᱟᱱ ᱜᱮ ᱵᱟᱹᱲᱤᱡᱚᱜᱼᱟ᱾ ᱟᱨ ᱡᱟᱦᱟᱸᱭ ᱟᱢ ᱠᱚᱲᱟ ᱜᱤᱫᱽᱨᱟᱹᱭ ᱫᱚᱦᱚ ᱢᱮᱭᱟ, ᱩᱱᱤ ᱛᱚ ᱪᱤᱠᱟᱹᱛᱮ ᱛᱟᱦᱮᱱᱟ ᱟᱢ ᱥᱟᱞᱟᱜ, ᱦᱮᱸ ᱥᱮ ᱵᱟᱝ? ᱛᱚ ᱚᱱᱠᱟ ᱞᱮᱠᱟᱱ ᱠᱚᱲᱟ ᱜᱤᱫᱽᱨᱟᱹ ᱡᱟᱦᱟᱸᱭ ᱠᱟᱱᱟ, ᱩᱱᱤ ᱫᱚ ᱛᱟᱦᱮᱱᱟ ᱦᱚᱭᱛᱳ᱾ ᱠᱟᱛᱷᱟ ᱦᱩᱭᱩᱜ ᱠᱟᱱᱟ ᱱᱤᱭᱟᱹ ᱡᱮ ᱠᱩᱲᱤ ᱜᱤᱫᱽᱨᱟᱹ ᱦᱚᱲ ᱫᱚ ᱟᱢ ᱫᱚᱢ ᱵᱩᱡᱽ ᱫᱟ ᱛᱚ ᱡᱮ ᱡᱟᱢᱟᱭ ᱚᱲᱟᱜ ᱨᱮ ᱢᱤᱱᱟᱹᱧᱟ, ᱱᱤᱛᱚᱜ ᱤᱪᱪᱷᱟᱹ ᱢᱚᱛᱚ ᱫᱚ ᱠᱚᱨᱟᱣ ᱫᱚ ᱵᱟᱝ ᱜᱟᱱᱚᱜ ᱛᱤᱧᱟᱹ, ᱜᱤᱫᱽᱨᱟᱹ ᱠᱚ ᱦᱟᱨᱟ ᱵᱩᱨᱩᱜ ᱠᱟᱱ ᱛᱤᱧᱟᱹ ᱠᱚ, ᱦᱟᱨᱟ ᱵᱩᱨᱩ ᱠᱟᱱᱟ ᱠᱚ, ᱡᱟ ᱠᱩᱠᱢᱩ ᱤᱪᱪᱷᱟᱹ ᱛᱟᱦᱮᱸ ᱛᱮᱱᱟᱜ ᱥᱟᱱᱟᱢ ᱠᱤᱪᱷᱩ ᱤᱧ ᱡᱟᱢᱟᱭ ᱢᱮᱱᱟᱭᱟ, ᱦᱮᱸ ᱥᱮ ᱵᱟᱝ? ᱜᱤᱫᱽᱨᱟᱹ ᱠᱚ ᱦᱟᱨᱟ ᱵᱩᱨᱩ ᱠᱟᱱᱟ, ᱱᱤᱛᱚᱜ ᱟᱞᱛᱩ ᱯᱷᱟᱞᱛᱩ ᱤᱧ ᱤᱪᱪᱷᱟᱹᱧ ᱫᱚᱦᱚ ᱞᱮᱠᱷᱟᱱ ᱫᱚ ᱵᱟᱝ ᱦᱩᱭᱩᱜᱼᱟ᱾ ᱱᱤᱛᱚᱜ ᱤᱪᱪᱷᱟᱹ ᱫᱚ ᱢᱮᱱᱟᱜᱼᱟ, ᱟᱹᱰᱤ ᱨᱚᱠᱚᱢ ᱤᱪᱪᱷᱟᱹ ᱢᱮᱱᱟᱜᱼᱟ, ᱦᱮᱸ ᱥᱮ ᱵᱟᱝ? ᱛᱚ ᱡᱟᱦᱟᱸ ᱤᱧᱟᱹᱜ ᱜᱟᱱᱚᱜᱼᱟ ᱚᱱᱠᱟ ᱞᱮᱠᱟᱱᱟᱜ ᱤᱪᱪᱷᱟᱹᱧ ᱫᱚᱦᱚᱭᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱟᱨ ᱡᱩᱫᱤ ᱤᱧ ᱡᱟᱢᱟᱭ ᱡᱩᱫᱤ ᱡᱟᱦᱟᱱᱟᱜ ᱡᱩᱫᱤ ᱵᱷᱩᱞᱮᱫ ᱠᱷᱟᱱ ᱫᱚ ᱚᱱᱟᱧ ᱥᱩᱫᱷᱨᱟᱹᱣᱮᱭᱟ, ᱵᱟᱠᱷᱟᱱ ᱫᱚ ᱩᱱᱤ ᱥᱚᱢᱚᱥᱥᱟᱭ ᱥᱤᱨᱡᱟᱹᱣ ᱫᱟ, ᱥᱨᱤᱥᱴᱤᱣ ᱠᱟᱫᱟᱭ, ᱩᱱᱤ ᱚᱱᱠᱟᱭ ᱠᱚᱨᱟᱣ ᱫᱟ ᱵᱚᱞᱮ ᱤᱧ ᱦᱚᱧ ᱠᱚᱨᱟᱣᱟ, ᱱᱚᱣᱟ ᱫᱚ ᱴᱷᱤᱠ ᱫᱚ ᱵᱟᱝ ᱠᱟᱱᱟ᱾ ᱥᱚᱴᱷᱤᱠ ᱥᱤᱫᱽᱫᱷᱟᱱᱛᱚ ᱫᱚ ᱵᱟᱝ ᱠᱟᱱᱟ᱾ ᱥᱚᱝᱥᱟᱨ ᱨᱮ ᱠᱩᱲᱤ ᱜᱤᱫᱽᱨᱟᱹ ᱡᱩᱫᱤ ᱠᱚ ᱨᱟᱡᱟᱜᱼᱟ, ᱚᱱᱟ ᱥᱚᱝᱥᱟᱨ ᱫᱚ ᱥᱚᱝᱥᱟᱨ ᱵᱟᱝ ᱛᱟᱦᱮᱱᱟ᱾ ᱥᱟᱱᱟᱢ ᱦᱚᱲ ᱠᱚ ᱢᱮᱱᱟ, ᱠᱚᱲᱟ ᱜᱤᱫᱽᱨᱟᱹ ᱡᱩᱫᱤ ᱯᱚᱭᱥᱟᱭ ᱨᱳᱡᱽᱜᱟᱨᱟ, ᱛᱟᱦᱚᱞᱮ ᱩᱱᱤ ᱫᱚ ᱡᱟᱛᱮ ᱥᱟᱱᱟᱢ ᱦᱚᱲ ᱠᱚ ᱡᱩᱢᱤᱫ ᱢᱟ, ᱚᱱᱟ ᱠᱚ ᱪᱮᱥᱴᱟᱭᱟ᱾ ᱟᱨ ᱠᱩᱲᱤ ᱜᱤᱫᱽᱨᱟᱹ ᱡᱩᱫᱤ ᱯᱚᱭᱥᱟ ᱠᱟᱢᱟᱣ ᱠᱚ ᱥᱮᱬᱟ ᱠᱮᱫᱟ, ᱩᱱᱠᱩᱣᱟᱜ ᱛᱤ ᱨᱮ ᱡᱩᱫᱤ ᱯᱚᱭᱥᱟ ᱦᱮᱡ ᱮᱱᱟ ᱵᱮᱥᱤ ᱠᱟᱱᱟ ᱦᱚᱲ ᱠᱷᱚᱱᱟᱜ ᱫᱚ, ᱩᱱᱤ ᱫᱚ ᱵᱷᱤᱱᱟᱹ ᱨᱮᱱᱟᱜ ᱮ ᱪᱮᱥᱴᱟᱭᱟ, ᱦᱮᱸ ᱥᱮ ᱵᱟᱝ? ᱛᱚ ᱚᱱᱟ ᱠᱷᱟᱹᱛᱤᱨ ᱤᱧ ᱢᱮᱱᱟ ᱡᱮ ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱠᱷᱚᱱ ᱫᱚ ᱪᱮᱛᱟᱱ ᱫᱚ ᱵᱟᱝ ᱫᱚᱨᱠᱟᱨ ᱥᱮ ᱵᱟᱝ ᱴᱷᱤᱠᱟ᱾ ᱟᱨ ᱠᱚᱲᱟ ᱜᱤᱫᱽᱨᱟᱹ ᱦᱚᱲ ᱦᱚᱸ ᱠᱩᱲᱤ ᱜᱤᱫᱽᱨᱟᱹ ᱫᱚ ᱩᱱᱟᱹᱜ ᱯᱟᱣᱟᱨ ᱫᱚ ᱟᱞᱚᱢ ᱮᱢᱟᱭᱟ ᱡᱮ ᱟᱢ ᱠᱷᱚᱱᱮ ᱪᱮᱛᱟᱱᱚᱜᱼᱟ, ᱦᱮᱸ ᱥᱮ ᱵᱟᱝ? ᱠᱩᱲᱤ ᱜᱤᱫᱽᱨᱟᱹ ᱦᱚᱲ ᱟᱢ ᱠᱷᱚᱱᱮ ᱪᱮᱛᱟᱱ ᱠᱟᱱᱟ ᱢᱟᱱᱮ ᱚᱱᱟ ᱥᱚᱝᱥᱟᱨ ᱫᱚ ᱥᱚᱝᱥᱟᱨ ᱞᱮᱠᱟ ᱫᱚ ᱵᱟᱝ ᱛᱟᱦᱮᱱᱟ, ᱚᱱᱟ ᱫᱚ ᱥᱟᱱᱟᱢ ᱦᱚᱲ ᱵᱚᱱ ᱵᱟᱲᱟᱭᱟ᱾ ᱠᱚᱲᱟ ᱜᱤᱫᱽᱨᱟᱹ ᱦᱚᱲ ᱫᱚᱠᱚ ᱢᱮᱱᱟ ᱡᱮ ᱡᱷᱚᱛᱚ ᱟᱵᱚ ᱢᱮᱱᱴᱮᱱ ᱠᱟᱛᱮ ᱵᱚᱱ ᱛᱟᱦᱮᱱᱟ, ᱡᱩᱢᱤᱫ ᱠᱟᱛᱮ ᱵᱚᱱ ᱛᱟᱦᱮᱱᱟ, ᱠᱤᱱᱛᱩ ᱠᱩᱲᱤ ᱜᱤᱫᱽᱨᱟᱹ ᱫᱚ ᱵᱟᱝ, ᱚᱱᱟ ᱫᱚ ᱵᱟᱝ ᱠᱚ ᱠᱷᱚᱡᱚᱜᱼᱟ᱾ ᱛᱚ ᱚᱱᱟ ᱨᱮᱱ ᱫᱟᱭᱤᱛᱛᱚ ᱦᱟᱛᱟᱣ ᱨᱮᱱ ᱫᱚ ᱦᱩᱭᱩᱜ ᱠᱟᱱᱟ ᱠᱚᱲᱟ ᱜᱤᱫᱽᱨᱟᱹ᱾ ᱠᱚᱲᱟ ᱜᱤᱫᱽᱨᱟᱹ ᱟᱢᱟᱜ ᱠᱟᱛᱷᱟ ᱡᱩᱫᱤ ᱵᱟᱭ ᱟᱸᱡᱚᱢ ᱮᱫᱟ, ᱚᱱᱠᱟᱱ ᱵᱟᱹᱦᱩ ᱟᱛᱮ ᱟᱢ ᱪᱮᱫᱟᱜ ᱢᱮᱱᱟᱜ ᱢᱮᱭᱟ, ᱦᱮᱸ ᱥᱮ ᱵᱟᱝ? ᱛᱚ ᱡᱳᱨ ᱡᱚᱵᱚᱥᱛᱤ ᱠᱟᱛᱷᱟ ᱟᱸᱡᱚᱢ ᱨᱮᱱᱟᱜ ᱫᱚᱨᱠᱟᱨ ᱵᱟᱹᱱᱩᱜᱼᱟ, ᱦᱮᱸ ᱥᱮ? ᱡᱟᱦᱟᱸᱭ ᱠᱩᱲᱤ ᱜᱤᱫᱽᱨᱟᱹ ᱜᱮ ᱦᱩᱭᱮᱱ, ᱵᱷᱟᱞᱮ ᱵᱷᱟᱵᱽᱛᱮ ᱡᱩᱫᱤ ᱟᱡ ᱠᱟᱛᱷᱟ ᱡᱩᱫᱤ ᱟᱸᱡᱚᱢᱟᱭ, ᱮᱸᱰᱮᱠᱷᱟᱱ ᱫᱚ ᱱᱟᱯᱟᱭ, ᱵᱟᱭ ᱟᱸᱡᱚᱢ ᱠᱷᱟᱱ ᱪᱮᱫ ᱮᱢ ᱪᱤᱠᱟᱹ ᱫᱟᱲᱮᱭᱟᱜᱼᱟ? ᱛᱚ ᱱᱚᱣᱟ ᱢᱚᱫᱽᱫᱷᱮ ᱨᱮᱫᱚ ᱚᱠᱚᱭᱟᱜ ᱵᱷᱩᱞ ᱚᱠᱚᱭᱟᱜ ᱴᱷᱤᱠ, ᱱᱚᱣᱟ ᱫᱚ ᱵᱟᱝ ᱞᱟᱹᱭ ᱵᱟᱝ ᱜᱟᱱᱚᱜ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ ᱱᱤᱭᱟᱹ ᱡᱮ ᱠᱩᱲᱤ ᱜᱤᱫᱽᱨᱟᱹ ᱵᱟᱹᱲᱤᱡ ᱮ ᱠᱚᱨᱟᱣ ᱥᱮ ᱵᱟᱹᱲᱤᱡ ᱠᱤᱪᱷᱩ ᱮᱴᱤᱴᱤᱭᱩᱰ ᱮ ᱩᱫᱩᱜ ᱮᱫᱟ, ᱚᱱᱟ ᱞᱟᱦᱟ ᱟᱢ ᱠᱚᱲᱟ ᱜᱤᱫᱽᱨᱟᱹ ᱥᱩᱫᱷᱨᱟᱹᱣ ᱦᱩᱭᱩᱜ ᱛᱟᱢᱟ, ᱦᱮᱸ ᱥᱮ ᱵᱟᱝ? ᱢᱤᱫᱴᱮᱱ ᱨᱤᱞᱮᱥᱚᱱᱥᱤᱯ ᱨᱮ, ᱢᱤᱫᱴᱮᱱ ᱥᱚᱝᱥᱟᱨ ᱨᱮ ᱟᱢ ᱠᱚᱲᱟ ᱜᱤᱫᱽᱨᱟᱹ ᱟᱛᱮ ᱫᱚ ᱥᱚᱝᱥᱟᱨ ᱫᱚ ᱵᱟᱝ ᱪᱟᱞᱟᱜᱼᱟ, ᱥᱩᱫᱷᱩ ᱠᱩᱲᱤ ᱜᱤᱫᱽᱨᱟᱹ ᱟᱛᱮ ᱦᱚᱸ ᱥᱚᱝᱥᱟᱨ ᱵᱟᱝ ᱪᱟᱞᱟᱜᱼᱟ᱾ ᱛᱟᱦᱞᱮ ᱵᱟᱱᱟ ᱦᱚᱲ ᱮᱰᱡᱟᱥᱴᱢᱮᱱᱴ ᱠᱟᱛᱮ ᱥᱚᱝᱥᱟᱨ ᱫᱚ ᱪᱟᱞᱟᱣ ᱦᱩᱭᱩᱜᱼᱟ᱾ ᱛᱚ ᱟᱢ ᱠᱚᱲᱟ ᱜᱤᱫᱽᱨᱟᱹ ᱡᱟᱦᱟᱸᱭ ᱠᱟᱱᱟᱢ, ᱟᱢ ᱚᱱᱠᱟ ᱞᱮᱠᱟᱱᱟᱜ ᱵᱷᱩᱞ ᱟᱞᱚᱢ ᱠᱚᱨᱟᱣᱟ ᱡᱟᱨ ᱡᱚᱱᱱᱮ ᱟᱵᱮᱱᱟᱜ ᱥᱚᱝᱥᱟᱨ ᱨᱟᱹᱯᱩᱫᱚᱜ ᱢᱟ, ᱥᱚᱝᱥᱟᱨ ᱪᱷᱤᱛᱤ ᱵᱤᱛᱤᱜ ᱢᱟ, ᱦᱮᱸ ᱥᱮ ᱵᱟᱝ? ᱱᱚᱣᱟ ᱦᱩᱭᱩᱜ ᱠᱟᱱᱟ ᱠᱟᱛᱷᱟ᱾ ᱛᱚ ᱟᱢ ᱫᱚ ᱠᱚᱲᱟ ᱜᱤᱫᱽᱨᱟᱹ ᱠᱟᱱᱟᱢ, ᱢᱟᱱᱮ ᱥᱚᱝᱥᱟᱨᱮᱢ ᱪᱟᱞᱟᱣ ᱮᱫᱟ, ᱢᱟᱱᱮ ᱛᱟ ᱫᱚ ᱵᱟᱝ ᱠᱟᱱᱟ ᱡᱮ ᱟᱢᱟᱜ ᱤᱪᱪᱷᱟᱹ ᱢᱚᱛᱚᱢ ᱠᱚᱨᱟᱣᱟ, ᱥᱟᱱᱟᱢ ᱠᱤᱪᱷᱩ ᱤᱪᱪᱷᱟᱹ ᱢᱚᱛᱚᱢ ᱠᱚᱨᱟᱣ ᱫᱟᱲᱮᱭᱟᱜᱼᱟ᱾ ᱚᱱᱟ ᱫᱚ ᱥᱚᱢᱵᱷᱚᱵ ᱵᱟᱝ ᱠᱟᱱᱟ᱾ ᱵᱟᱹᱦᱩ ᱡᱟᱢᱟᱭ ᱦᱩᱭᱱᱟ ᱢᱟᱱᱮ ᱟᱢᱟᱜ ᱫᱚ ᱥᱟᱫᱷᱤᱱ ᱫᱚ ᱪᱟᱵᱟᱭᱮᱱ ᱛᱟᱢᱟ᱾ ᱡᱮ ᱰᱟᱺᱜᱩᱣᱟᱹ ᱨᱮᱢ ᱛᱟᱦᱮᱸ ᱠᱟᱱᱟ, ᱚᱱᱟ ᱥᱟᱫᱷᱤᱱ ᱫᱚ ᱵᱟᱹᱱᱩᱜ ᱛᱟᱢᱟ᱾ ᱛᱚ ᱰᱟᱺᱜᱩᱣᱟᱹ ᱠᱚᱲᱟ ᱡᱩᱫᱤᱢ ᱥᱟᱱᱟᱭᱮᱫ ᱢᱮ ᱠᱷᱟᱱ ᱫᱚ ᱰᱟᱺᱜᱩᱣᱟᱹ ᱠᱚᱲᱟ ᱨᱮᱜᱮ ᱡᱷᱚᱛᱚ ᱠᱤᱪᱷᱩ ᱤᱪᱪᱷᱟᱹ ᱯᱩᱨᱚᱱ ᱠᱟᱛᱟᱢ᱾ ᱵᱟᱹᱦᱩᱲᱤᱭᱟᱹ ᱠᱚᱲᱟ ᱜᱤᱫᱽᱨᱟᱹ ᱠᱷᱚᱱᱟᱜ ᱟᱢ ᱫᱚ ᱰᱟᱺᱜᱩᱣᱟᱹ ᱞᱮᱠᱟᱢ ᱪᱮᱥᱴᱟ ᱞᱮᱠᱷᱟᱱ ᱫᱚ ᱥᱚᱝᱥᱟᱨ ᱫᱚ ᱨᱟᱹᱯᱩᱫᱚᱜ ᱜᱮᱭᱟ, ᱦᱮᱸ ᱥᱮ ᱵᱟᱝ? ᱟᱹᱰᱤᱜᱟᱱ ᱠᱚᱲᱟ ᱜᱤᱫᱽᱨᱟᱹ ᱜᱮ ᱵᱷᱟᱞᱮ ᱨᱮᱦᱚᱸ ᱠᱚ ᱵᱟᱹᱲᱤᱡ ᱡᱟᱭᱜᱟ ᱨᱮᱠᱚ ᱯᱷᱟᱸᱥᱟᱣ ᱜᱚᱫᱚᱜ ᱜᱮᱭᱟ᱾ ᱛᱚ ᱚᱱᱟ ᱨᱮᱱᱟᱜ ᱫᱟᱭᱤᱛᱛᱚ ᱫᱚ ᱮᱠᱢᱟᱛᱨᱚ ᱟᱡ ᱵᱟᱹᱦᱩᱣᱟᱜ ᱠᱟᱱᱟ, ᱦᱮᱸ ᱥᱮ ᱵᱟᱝ? ᱛᱚ ᱤᱧ ᱨᱮᱱ ᱠᱚᱲᱟ ᱜᱤᱫᱽᱨᱟᱹ ᱵᱟᱭ ᱠᱷᱟᱨᱟᱯᱚᱜ ᱢᱟ, ᱤᱧ ᱡᱟᱶᱟᱭ ᱡᱮᱢᱚᱱ ᱵᱟᱭ ᱵᱟᱹᱲᱤᱡᱚᱜ ᱢᱟ, ᱚᱱᱟ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱠᱩᱲᱤ ᱜᱤᱫᱽᱨᱟᱹᱣᱟᱜ᱾ ᱟᱢ ᱨᱮᱱ ᱡᱟᱶᱟᱭ ᱪᱮᱫ ᱞᱮᱠᱟ ᱠᱟᱛᱮᱢ ᱥᱩᱫᱷᱨᱟᱹᱣ ᱵᱟᱢ ᱥᱩᱫᱷᱨᱟᱹᱣᱮᱭᱟ, ᱚᱱᱟ ᱫᱚ ᱟᱢᱮᱢ ᱵᱟᱲᱟᱭᱟ, ᱠᱤᱱᱛᱩ ᱩᱱᱤᱭᱟᱜ ᱠᱟᱛᱷᱟ ᱟᱸᱡᱚᱢ ᱠᱟᱛᱮ ᱟᱢ ᱟᱞᱚᱢ ᱵᱟᱹᱲᱤᱡᱚᱜᱼᱟ᱾ ᱛᱚ ᱱᱤᱛᱚᱜ ᱮᱥᱴᱤ ᱦᱮᱨᱮᱞ ᱛᱟᱹᱠᱤᱱᱟᱜ ᱡᱟᱦᱟᱸ ᱠᱚᱱᱴᱨᱳᱵᱷᱟᱨᱥᱤ ᱥᱮ ᱩᱱᱠᱤᱱᱟᱜ ᱠᱟᱛᱷᱟ ᱵᱟᱨᱛᱟ ᱠᱚ ᱟᱸᱡᱚᱢ ᱠᱟᱛᱮ ᱢᱚᱱᱮ ᱦᱩᱭᱩᱜ ᱠᱟᱱᱟ ᱮᱥᱴᱤ ᱦᱮᱨᱮᱞ ᱦᱚᱸ ᱦᱟᱨ ᱵᱟᱭ ᱥᱤᱠᱟᱹᱨ ᱮᱫᱟ, ᱟᱡ ᱵᱟᱹᱦᱩ ᱦᱚᱸ ᱦᱟᱨ ᱵᱟᱭ ᱥᱤᱠᱟᱹᱨ ᱮᱫᱟ᱾ ᱛᱚ ᱢᱤᱫ ᱦᱚᱲ ᱫᱚ ᱦᱟᱨ ᱥᱤᱠᱟᱹᱨ ᱦᱩᱭᱩᱜ ᱛᱟᱵᱚᱱᱟ ᱛᱚ, ᱵᱟᱠᱷᱟᱱ ᱛᱚ ᱵᱟᱝ ᱜᱟᱱᱚᱜᱼᱟ, ᱦᱮᱸ ᱥᱮ ᱵᱟᱝ? ᱮᱰᱡᱟᱥᱴᱢᱮᱱᱴ ᱠᱟᱛᱮ ᱪᱟᱞᱟᱣ ᱦᱩᱭᱩᱜᱼᱟ᱾ ᱠᱩᱲᱤ ᱜᱤᱫᱽᱨᱟᱹ ᱫᱚ ᱟᱢ ᱫᱚ ᱠᱚᱲᱟ ᱜᱤᱫᱽᱨᱟᱹ ᱠᱷᱚᱱ ᱫᱚ ᱪᱮᱛᱟᱱ ᱨᱮᱱᱟᱜ ᱫᱚ ᱟᱞᱚᱢ ᱪᱮᱥᱴᱟᱭᱟ, ᱦᱮᱸ ᱥᱮ ᱵᱟᱝ? ᱵᱷᱩᱞ ᱛᱟᱦᱮᱱ ᱨᱮᱦᱚᱸ ᱟᱨ ᱵᱟᱝ ᱛᱟᱦᱮᱱ ᱨᱮᱦᱚᱸ ᱥᱤᱠᱟᱹᱨ ᱦᱩᱭᱩᱜᱼᱟ ᱠᱩᱲᱤ ᱜᱤᱫᱽᱨᱟᱹ ᱦᱚᱲ ᱫᱚ, ᱦᱮᱸ ᱥᱮ ᱵᱟᱝ? ᱠᱩᱲᱤ ᱜᱤᱫᱽᱨᱟᱹ ᱦᱚᱲ ᱫᱚ ᱟᱢ ᱡᱟᱢᱟᱭ ᱚᱲᱟᱜ ᱨᱮᱢ ᱛᱟᱦᱮᱱᱟ, ᱟᱹᱰᱤ ᱜᱟᱱ ᱜᱮ ᱥᱚᱡᱽᱡᱚ ᱫᱷᱳᱨᱡᱚ ᱠᱟᱛᱮ ᱛᱟᱦᱮᱱ ᱦᱩᱭᱩᱜᱼᱟ, ᱟᱹᱰᱤ ᱜᱟᱱ ᱥᱚᱡᱽᱡᱚ ᱫᱷᱳᱨᱡᱚ ᱠᱟᱛᱮ ᱛᱟᱦᱮᱱ ᱦᱩᱭᱩᱜᱼᱟ, ᱦᱮᱸ ᱥᱮ ᱵᱟᱝ? ᱟᱢ ᱡᱟᱢᱟᱭ ᱱᱟᱯᱟᱭ ᱨᱮ ᱫᱚᱦᱚ ᱨᱮᱱᱟᱜ ᱫᱟᱭᱤᱛᱛᱚ ᱫᱚ ᱟᱢᱟᱜ ᱜᱮ ᱠᱟᱱᱟ ᱮᱠᱢᱟᱛᱨᱚ, ᱦᱮᱸ ᱥᱮ ᱵᱟᱝ? ᱫᱤᱠᱩ ᱪᱷᱟᱹᱛᱤᱠ ᱵᱚᱱ ᱵᱟᱲᱟᱭ ᱠᱚᱣᱟ, ᱡᱟᱢᱟᱭ ᱵᱨᱚᱛᱚ ᱥᱮ ᱪᱮᱫ ᱚᱱᱠᱟ ᱞᱮᱠᱟᱱᱟᱜ ᱟᱹᱰᱤ ᱠᱤᱪᱷᱩ ᱠᱚ ᱫᱚᱦᱚᱭᱟᱠᱚ, ᱡᱟᱢᱟᱭ ᱱᱟᱯᱟᱭ ᱡᱮᱢᱚᱱ ᱛᱟᱦᱮᱱ ᱢᱟ, ᱦᱮᱸ ᱥᱮ ᱵᱟᱝ? ᱛᱚ ᱠᱩᱲᱤ ᱜᱤᱫᱽᱨᱟᱹ ᱦᱚᱸ ᱚᱱᱠᱟ ᱜᱮ, ᱠᱚᱲᱟ ᱜᱤᱫᱽᱨᱟᱹ ᱟᱢ ᱡᱟᱦᱟᱸᱭ ᱟᱢ ᱡᱟᱢᱟᱭ ᱠᱟᱱᱟ, ᱩᱱᱤ ᱪᱮᱛᱟᱱ ᱨᱮ ᱵᱚᱦᱩᱛ ᱫᱷᱮᱭᱟᱱ ᱛᱟᱦᱮᱱ ᱛᱟᱢ ᱢᱟ, ᱩᱱᱤ ᱧᱮᱞᱛᱮ ᱟᱞᱚᱢ ᱵᱟᱹᱲᱤᱡᱚᱜᱼᱟ᱾ ᱛᱚ ᱩᱱᱤ ᱟᱢ ᱵᱟᱜᱟᱣ ᱦᱩᱭᱩᱜ ᱛᱟᱢᱟ, ᱩᱱᱤ ᱡᱩᱫᱤ ᱵᱟᱹᱲᱤᱡ ᱨᱟᱥᱛᱟ ᱛᱮ ᱪᱟᱞᱟᱜ ᱠᱟᱱᱟ, ᱟᱢ ᱵᱟᱜᱟᱣ ᱮᱢ, ᱛᱟᱵᱚᱞᱮ ᱟᱢ ᱫᱚ ᱟᱞᱚᱢ ᱵᱟᱹᱲᱤᱡᱚᱜᱼᱟ, ᱟᱢ ᱫᱚᱠᱚ ᱨᱚᱲ ᱢᱮᱭᱟ ᱦᱚᱲ, ᱦᱮᱸ ᱥᱮ ᱵᱟᱝ? ᱠᱩᱲᱤ ᱜᱤᱫᱽᱨᱟᱹ ᱦᱚᱲ ᱦᱚᱸ ᱟᱡ ᱡᱟᱢᱟᱭ ᱥᱟᱞᱟᱜ ᱡᱟᱦᱟᱸᱭ ᱠᱩᱲᱤ ᱜᱤᱫᱽᱨᱟᱹ ᱡᱩᱫᱤ ᱛᱟᱦᱮᱱᱟᱭ, ᱡᱟᱦᱟᱸᱭ ᱡᱩᱫᱤ ᱧᱮᱞᱮᱭᱟᱭ ᱟᱡ ᱡᱟᱢᱟᱭ ᱥᱟᱞᱟᱜ, ᱠᱩᱲᱤ ᱜᱤᱫᱽᱨᱟᱹ ᱦᱚᱲ ᱦᱚᱸ ᱟᱹᱰᱤ ᱠᱷᱟᱨᱟᱯ ᱮ ᱵᱩᱡᱟ᱾ ᱢᱟᱱᱮ ᱟᱵᱮᱱ ᱵᱟᱹᱦᱩ ᱡᱟᱢᱟᱭ ᱠᱟᱵᱮᱱ, ᱟᱵᱮᱱ ᱛᱟᱞᱟᱨᱮ ᱡᱩᱫᱤ ᱡᱟᱦᱟᱸᱭ ᱡᱩᱫᱤ ᱟᱨᱚ ᱛᱷᱟᱨᱰ ᱯᱟᱨᱴᱤ ᱠᱚ ᱵᱚᱞᱚᱱᱟ, ᱮᱸᱰᱮᱠᱷᱟᱱ ᱫᱚ ᱠᱷᱟᱨᱟᱯ ᱫᱚ ᱵᱩᱡᱷᱟᱹᱜ ᱜᱮᱭᱟ᱾ ᱟᱨ ᱡᱟᱦᱟᱸ ᱢᱮᱱ ᱠᱟᱛᱷᱟ ᱦᱩᱭᱩᱜ ᱠᱟᱱᱟ, ᱠᱚᱲᱟ ᱜᱤᱫᱽᱨᱟᱹ ᱦᱚᱲ ᱟᱡ ᱵᱟᱹᱦᱩ ᱥᱟᱞᱟᱜ ᱡᱩᱫᱤ ᱡᱟᱦᱟᱸᱭ ᱮᱴᱟᱜ ᱠᱚᱲᱟ ᱜᱤᱫᱽᱨᱟᱹ ᱡᱩᱫᱤ ᱧᱮᱞᱮᱭᱟᱭ, ᱮᱸᱰᱮᱠᱷᱟᱱ ᱫᱚ ᱚᱱᱟ ᱫᱚ ᱟᱹᱰᱤ ᱢᱟᱨᱟᱝ ᱜᱮ ᱠᱷᱟᱨᱟᱯ, ᱟᱹᱰᱤ ᱵᱟᱹᱲᱛᱤ ᱧᱚᱜ ᱜᱮ ᱠᱷᱟᱨᱟᱯ ᱚᱱᱟ ᱫᱚ᱾ ᱡᱟᱦᱟᱸᱭ ᱥᱟᱵ ᱠᱟᱜ ᱢᱮ, ᱡᱟᱦᱟᱸᱭ ᱠᱚᱲᱟ ᱜᱤᱫᱽᱨᱟᱹ ᱟᱡ ᱵᱟᱹᱦᱩᱭ ᱵᱷᱟᱜᱮᱣᱟᱭᱟ, ᱩᱱᱤ ᱡᱩᱫᱤ ᱧᱮᱞᱮᱭᱟᱭ, ᱚᱸᱰᱮ ᱫᱚ ᱠᱳᱱᱳ ᱥᱚᱢᱟᱫᱷᱟᱱ ᱟᱫᱚ ᱵᱟᱹᱱᱩᱜᱼᱟ᱾ ᱥᱟᱵ ᱠᱟᱜ ᱢᱮ, ᱡᱟᱦᱟᱸᱭ ᱡᱟᱢᱟᱭ ᱠᱟᱱᱟ, ᱡᱟᱢᱟᱭ ᱡᱩᱫᱤ ᱮᱴᱟᱜ ᱠᱩᱲᱤ ᱜᱤᱫᱽᱨᱟᱹ ᱥᱟᱞᱟᱜ ᱟᱡ ᱵᱟᱹᱦᱩᱭ ᱧᱮᱞᱮᱭᱟ, ᱚᱸᱰᱮ ᱫᱚ ᱠᱤᱱᱛᱩ ᱥᱚᱢᱟᱫᱷᱟᱱ ᱢᱮᱱᱟᱜᱼᱟ᱾ ᱟᱨ ᱡᱟᱦᱟᱸᱭ ᱠᱚᱲᱟ ᱜᱤᱫᱽᱨᱟᱹ ᱟᱡ ᱵᱟᱹᱦᱩᱭ ᱠᱩᱥᱤᱣᱟᱭᱟ, ᱠᱩᱲᱤ ᱜᱤᱫᱽᱨᱟᱹ ᱠᱟᱱᱟᱭ, ᱟᱨ ᱡᱩᱫᱤ ᱮᱴᱟᱜ ᱠᱚᱲᱟ ᱜᱤᱫᱽᱨᱟᱹ ᱥᱟᱞᱟᱜ ᱡᱩᱫᱤ ᱧᱮᱞ ᱠᱮᱫᱮᱭᱟᱭ, ᱮᱸᱰᱮᱠᱷᱟᱱ ᱚᱸᱰᱮ ᱫᱚ ᱥᱚᱢᱟᱫᱷᱟᱱ ᱵᱟᱹᱱᱩᱜᱼᱟ᱾ ᱠᱚᱲᱟ ᱜᱤᱫᱽᱨᱟᱹ ᱨᱟᱹᱜᱤ ᱫᱚ ᱟᱹᱰᱤ ᱟᱞᱟᱫᱟ ᱜᱮ ᱦᱩᱭᱩᱜᱼᱟ, ᱚᱱᱟ ᱫᱚᱵᱚᱱ ᱵᱟᱲᱟᱭᱟ᱾ ᱠᱤᱱᱛᱩ ᱩᱱᱠᱤ ᱡᱟᱦᱟᱸᱭ ᱟᱹᱰᱤ ᱡᱳᱨᱮᱢ ᱵᱷᱟᱜᱮᱭᱟ, ᱩᱱᱤ ᱡᱩᱫᱤᱢ ᱠᱟᱹᱴᱤᱡ ᱡᱩᱫᱤᱢ ᱵᱟᱹᱲᱤᱡ ᱮᱢ ᱧᱮᱞᱮᱭᱟ, ᱟᱡ ᱫᱚ ᱵᱟᱭ ᱵᱟᱹᱲᱤᱡᱼᱟ, ᱠᱤᱱᱛᱩ ᱦᱚᱲ ᱚᱱᱠᱟ ᱦᱚᱲ ᱮᱠᱴᱤᱵᱷᱤᱴᱤ ᱠᱚ ᱠᱚᱨᱟᱣ ᱮᱫᱟ ᱚᱱᱠᱟ ᱞᱮᱠᱟ, ᱡᱟᱛᱮ ᱟᱡ ᱵᱟᱭ ᱥᱚᱡᱽᱡᱚ ᱫᱟᱲᱮᱭᱟᱜ ᱠᱟᱱᱟ᱾ ᱟᱨ ᱠᱩᱲᱤ ᱜᱤᱫᱽᱨᱟᱹ ᱫᱚ ᱤᱱᱴᱟᱨᱮᱥᱴ ᱧᱟᱢ ᱮᱫᱟ, ᱟᱡ ᱵᱟᱹᱦᱩ ᱫᱚ ᱵᱷᱟᱞᱮ ᱜᱮ ᱵᱩᱡᱽ ᱫᱟᱭ, ᱠᱤᱱᱛᱩ ᱦᱚᱲ ᱮᱠᱴᱤᱵᱷᱤᱴᱤ ᱠᱚ ᱠᱚᱨᱟᱣ ᱮᱫᱟ ᱵᱟᱹᱲᱤᱡ ᱫᱚ, ᱟᱨ ᱟᱡ ᱡᱟᱢᱟᱭ ᱥᱟᱢᱟᱝ ᱨᱮ᱾ ᱟᱡ ᱵᱟᱹᱦᱩ ᱵᱟᱝ ᱯᱨᱚᱛᱤᱵᱟᱫ ᱠᱟᱛᱮ ᱤᱱᱴᱟᱨᱮᱥᱴ ᱦᱟᱛᱟᱣ ᱮᱫᱟ, ᱚᱱᱟ ᱨᱮᱱᱟᱜ ᱢᱟᱡᱟᱭ ᱞᱩᱴᱟᱹᱣ ᱮᱫᱟ, ᱛᱟᱦᱚᱞᱮ ᱚᱱᱠᱟᱱ ᱡᱟᱭᱜᱟ ᱨᱮᱫᱚ ᱟᱹᱰᱤ ᱜᱮ ᱵᱟᱹᱲᱤᱡ᱾ ᱚᱱᱟ ᱠᱷᱟᱹᱛᱤᱨ ᱜᱮ ᱵᱮᱥᱤ ᱯᱨᱚᱵᱞᱮᱢ ᱥᱨᱤᱥᱴᱤᱜᱼᱟ᱾ ᱛᱚ ᱚᱠᱚᱭᱟᱜ ᱞᱟᱭᱤᱯᱷ ᱨᱮ ᱪᱮᱫ ᱞᱮᱠᱟ ᱥᱚᱢᱚᱥᱥᱟ ᱦᱮᱡ ᱜᱚᱫᱚᱜᱼᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱠᱤᱱᱛᱩ ᱚᱠᱚᱭᱟᱜ ᱦᱚᱸ ᱞᱟᱭᱤᱯᱷ ᱵᱟᱨᱮ ᱛᱮᱫᱚ ᱤᱧ ᱫᱚ ᱱᱤᱭᱟᱹᱜᱤᱧ ᱢᱮᱱᱟ ᱡᱮ ᱮᱱᱴᱟᱨᱴᱮᱱᱢᱮᱱᱴ ᱫᱚ ᱦᱟᱛᱟᱣ ᱫᱚ ᱵᱟᱝ ᱞᱟᱹᱠᱛᱤ ᱠᱟᱱᱟ᱾ ᱚᱱᱟ ᱥᱚᱢᱚᱥᱥᱟ ᱵᱚᱱ ᱧᱮᱞ ᱞᱟᱹᱠᱛᱤ ᱠᱟᱱ ᱛᱟᱵᱚᱱᱟ, ᱪᱮᱫ ᱞᱮᱠᱟ ᱠᱟᱛᱮ ᱥᱚᱢᱚᱥᱥᱟ ᱥᱤᱨᱡᱟᱹᱣ ᱠᱟᱱᱟ, ᱥᱚᱢᱟᱫᱷᱟᱱ ᱫᱚ ᱪᱮᱫ ᱠᱟᱱᱟ᱾ ᱠᱟᱨᱚᱱ ᱫᱚ ᱦᱩᱭᱩᱜ ᱠᱟᱱᱟ, ᱡᱷᱚᱛᱚ ᱦᱚᱲᱟᱜ ᱜᱮ ᱟᱵᱚᱣᱟᱜ ᱢᱟᱹᱱᱢᱤ ᱡᱤᱭᱚᱱ ᱠᱟᱱᱟ, ᱚᱠᱚᱭᱟᱜ ᱞᱟᱭᱤᱯᱷ ᱨᱮ ᱪᱮᱫ ᱞᱮᱠᱟ ᱥᱚᱢᱚᱥᱥᱟ ᱦᱮᱡ ᱜᱚᱫᱚᱜᱼᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ, ᱦᱮᱸ ᱥᱮ ᱵᱟᱝ? ᱯᱨᱚᱛᱛᱮᱠᱴᱤ ᱦᱚᱲᱟᱜ ᱞᱟᱭᱤᱯᱷ ᱨᱮᱜᱮ ᱥᱚᱢᱚᱥᱥᱟ ᱫᱚ ᱦᱤᱡᱩᱜᱼᱟ᱾ ᱚᱠᱚᱭᱟᱜ ᱪᱮᱫ ᱞᱮᱠᱟ ᱵᱷᱟᱵᱛᱮ ᱦᱤᱡᱩᱜᱼᱟ, ᱟᱢᱟᱜ ᱱᱩᱭᱟᱜ ᱱᱚᱝᱠᱟ ᱵᱷᱟᱵᱛᱮ ᱦᱮᱡ ᱠᱟᱱᱟ, ᱟᱢᱟᱜ ᱱᱚᱝᱠᱟ ᱵᱷᱟᱵᱛᱮ ᱦᱤᱡᱩᱜᱼᱟ ᱢᱮᱱᱛᱮ ᱱᱚᱣᱟ ᱫᱚ ᱟᱢ ᱪᱤᱠᱟᱹᱛᱮᱢ ᱠᱚᱱᱯᱷᱟᱨᱢ ᱠᱟᱛᱮᱢ ᱫᱚᱦᱚ ᱠᱟᱫᱟ? ᱟᱢᱟᱜ ᱦᱚᱸ ᱦᱤᱡᱩᱜᱼᱟ, ᱠᱤᱱᱛᱩ ᱮᱴᱟᱜ ᱥᱮᱫ ᱛᱮ ᱦᱤᱡᱩᱜᱼᱟ᱾ ᱛᱚ ᱱᱚᱣᱟ ᱧᱮᱞ ᱠᱟᱛᱮ ᱜᱮ ᱥᱤᱠᱠᱷᱟᱹ ᱦᱟᱛᱟᱣ ᱢᱮ ᱡᱮ ᱪᱮᱫ ᱞᱮᱠᱟ ᱠᱟᱛᱮ ᱤᱧ ᱥᱚᱢᱟᱫᱷᱟᱱ ᱦᱩᱭᱩᱜ ᱛᱤᱧᱟᱹ ᱛᱚᱠᱷᱚᱱ, ᱦᱮᱸ ᱥᱮ ᱵᱟᱝ? ᱛᱚ ᱤᱧ ᱫᱚ ᱱᱤᱭᱟᱹᱜᱤᱧ ᱢᱮᱱᱟ ᱢᱩᱪᱟᱹᱫ ᱨᱮ, ᱱᱩᱠᱤᱱᱟᱜ ᱡᱟᱦᱟᱸ ᱠᱚᱱᱴᱨᱳᱵᱷᱟᱨᱥᱤ ᱥᱤᱨᱡᱟᱹᱣ ᱟᱠᱟᱱ ᱮᱥ ᱴᱤ ᱦᱮᱨᱮᱞ ᱛᱟᱹᱠᱤᱱᱟᱜ, ᱯᱚᱨᱚᱵᱚᱨᱛᱤ ᱠᱟᱞ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱠᱤᱱᱛᱩ ᱥᱟᱱᱟᱢ ᱦᱚᱲ ᱜᱮ ᱥᱩᱫᱷᱨᱟᱹᱜ ᱛᱟᱵᱚᱱ ᱯᱮ᱾ ᱚᱠᱚᱭᱟᱜ ᱞᱟᱭᱤᱯᱷ ᱨᱮ ᱡᱮᱢᱚᱱ ᱱᱚᱝᱠᱟ ᱵᱟᱝ ᱜᱷᱚᱴᱟᱜ ᱢᱟᱱ, ᱱᱚᱝᱠᱟᱱᱟᱜ ᱥᱚᱢᱚᱥᱥᱟ ᱵᱟᱝ ᱥᱤᱨᱡᱟᱹᱜ ᱢᱟᱱ᱾ ᱠᱚᱲᱟ ᱜᱤᱫᱽᱨᱟᱹ ᱦᱚᱸ ᱟᱢ ᱥᱚᱛᱚᱨᱠᱚ ᱛᱟᱦᱮᱱ ᱢᱮ ᱡᱮ ᱤᱧ ᱢᱤᱫ ᱴᱩᱠᱩᱱ ᱤᱱᱴᱟᱨᱮᱥᱴ ᱤᱧ ᱦᱟᱛᱟᱣᱟ, ᱢᱤᱫ ᱴᱩᱠᱩᱱ ᱥᱩᱠ ᱤᱧ ᱦᱟᱛᱟᱣᱟ, ᱚᱱᱟ ᱠᱷᱟᱹᱛᱤᱨ ᱤᱧᱟᱹᱜ ᱯᱩᱨᱟᱹ ᱤᱧᱟᱹᱜ ᱡᱤᱵᱚᱱ ᱵᱚᱨᱵᱟᱫᱚᱜ ᱛᱤᱧᱟᱹ, ᱞᱟᱭᱤᱯᱷ ᱵᱚᱨᱵᱟᱫᱚᱜ ᱛᱤᱧᱟᱹ, ᱚᱱᱠᱟ ᱞᱮᱠᱟ ᱡᱮᱢᱚᱱ ᱵᱟᱝ ᱦᱩᱭᱩᱜ ᱢᱟ᱾ ᱡᱟᱦᱟᱸᱭ ᱠᱩᱲᱤ ᱜᱤᱫᱽᱨᱟᱹ, ᱠᱩᱲᱤ ᱜᱤᱫᱽᱨᱟᱹ ᱫᱚ ᱟᱹᱰᱤ ᱜᱮ ᱤᱢᱯᱚᱨᱴᱮᱱᱴ ᱡᱤᱱᱤᱥ ᱠᱟᱱᱟ, ᱟᱹᱰᱤ ᱜᱮ ᱵᱷᱟᱭᱴᱟᱞ ᱯᱚᱭᱮᱱᱴ ᱠᱩᱲᱤ ᱜᱤᱫᱽᱨᱟᱹ ᱦᱚᱲ ᱫᱚ, ᱦᱮᱸ ᱥᱮ ᱵᱟᱝ? ᱡᱮᱞᱮᱠᱟ ᱠᱚᱲᱟ ᱜᱤᱫᱽᱨᱟᱹ ᱦᱚᱲ ᱫᱚ ᱥᱢᱟᱨᱴ ᱧᱚᱜ ᱜᱮᱭᱟ, ᱠᱟᱹᱴᱤᱡ ᱪᱚᱧᱪᱚᱞ ᱧᱚᱜ ᱜᱮᱭᱟᱭ, ᱯᱩᱦᱩ ᱥᱢᱟᱨᱴ ᱧᱚᱜ ᱜᱮᱭᱟ, ᱩᱱ ᱥᱚᱢᱚᱭ ᱫᱚ ᱟᱢ ᱟᱨᱚ ᱡᱩᱫᱤᱢ ᱵᱟᱹᱲᱤᱡ ᱮᱠᱴᱤᱵᱷᱤᱴᱤᱢ ᱩᱫᱩᱜ ᱟᱭᱟ, ᱛᱟᱦᱚᱞᱮ ᱚᱱᱟ ᱢᱟ ᱞᱚᱞᱚ ᱥᱮᱸᱜᱮᱞ ᱨᱮ ᱟᱨᱚ ᱠᱮᱨᱳᱥᱤᱱᱮᱢ ᱰᱷᱟᱞᱟᱣᱟᱜ ᱠᱟᱱ ᱞᱮᱠᱟ ᱦᱩᱭᱩᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱠᱟ ᱞᱮᱠᱟ ᱫᱚ ᱟᱞᱚ ᱯᱮ ᱠᱚᱨᱟᱣ ᱛᱟᱵᱚᱱᱟ᱾ ᱠᱩᱲᱤ ᱜᱤᱫᱽᱨᱟᱹ ᱫᱚ ᱟᱹᱰᱤ ᱜᱮ ᱥᱚᱛᱚᱨᱠᱚ, ᱟᱹᱰᱤ ᱜᱮ ᱮᱰᱡᱟᱥᱴᱢᱮᱱᱴ ᱠᱟᱛᱮ ᱛᱟᱦᱮᱱ ᱦᱩᱭᱩᱜᱼᱟ, ᱟᱹᱰᱤ ᱠᱤᱪᱷᱩ ᱜᱮ ᱤᱜᱱᱳᱨ ᱠᱟᱛᱮ ᱪᱟᱞᱟᱜ ᱦᱩᱭᱩᱜᱼᱟ ᱵᱟᱯᱞᱟ ᱯᱚᱨᱮ ᱫᱚ᱾ ᱠᱟᱨᱚᱱ ᱫᱚ ᱦᱩᱭᱩᱜ ᱠᱟᱱᱟ, ᱡᱷᱚᱛᱚ ᱦᱚᱲ ᱠᱚ ᱢᱮᱱᱟ ᱡᱮ ᱥᱚᱝᱥᱟᱨ ᱵᱟᱜᱟᱣ ᱛᱮᱱ ᱦᱚᱲ ᱫᱚ ᱦᱩᱭᱩᱜ ᱠᱟᱱᱟ ᱮᱠᱢᱟᱛᱨᱚ ᱠᱩᱲᱤ ᱜᱤᱫᱽᱨᱟᱹ ᱜᱮ᱾ ᱥᱚᱝᱥᱟᱨᱮ ᱵᱟᱜᱟᱣᱟ, ᱥᱚᱝᱥᱟᱨ ᱨᱮᱱᱟᱜ ᱥᱟᱱᱟᱢ ᱠᱤᱪᱷᱩ ᱵᱟᱜᱟᱣ ᱠᱟᱛᱮ ᱫᱚᱦᱚ ᱠᱚᱣᱟ, ᱯᱮᱲᱟ ᱯᱨᱚᱵᱷᱩ ᱠᱚ ᱦᱤᱡᱩᱜᱼᱟ ᱠᱚ, ᱡᱷᱚᱛᱚ ᱠᱤᱪᱷᱩ ᱢᱮᱱᱴᱮᱱ ᱠᱚᱣᱟ, ᱫᱟᱜ ᱠᱚ ᱥᱩᱨᱩ ᱠᱚᱣᱟ, ᱟᱹᱰᱤ ᱠᱤᱪᱷᱩ ᱢᱮᱱᱴᱮᱱᱟ, ᱦᱮᱸ ᱥᱮ? ᱠᱤᱱᱛᱩ ᱠᱚᱲᱟ ᱜᱤᱫᱽᱨᱟᱹ ᱫᱚ ᱦᱩᱭᱩᱜ ᱠᱟᱱᱟ ᱨᱳᱡᱽᱜᱟᱨ ᱠᱟᱛᱮ ᱟᱹᱜᱩᱭᱟ, ᱦᱮᱸ ᱥᱮ ᱵᱟᱝ? ᱛᱚ ᱚᱱᱟ ᱵᱚᱱ ᱫᱤᱥᱟᱹ ᱫᱚᱦᱚ ᱠᱟᱜᱼᱟ, ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱢᱮᱱᱟᱜᱼᱟ, ᱠᱩᱲᱤ ᱜᱤᱫᱽᱨᱟᱹ ᱫᱚ ᱚᱱᱠᱟ ᱞᱮᱠᱟ ᱫᱚᱦᱚ, ᱚᱱᱠᱟ ᱞᱮᱠᱟ ᱛᱟᱦᱮᱸ ᱞᱟᱹᱠᱛᱤ ᱠᱟᱱᱟ᱾ ᱥᱚᱝᱥᱟᱨ ᱵᱟᱜᱟᱣ ᱠᱟᱛᱮᱧ ᱫᱚᱦᱚᱭᱟ, ᱦᱮᱸ ᱥᱮ? ᱤᱧ ᱡᱟᱢᱟᱭ ᱯᱨᱚᱵᱞᱮᱢ ᱥᱨᱤᱥᱴᱤ ᱫᱟ, ᱢᱟᱱᱮ ᱤᱧ ᱯᱨᱚᱵᱞᱮᱢ ᱚᱱᱟ ᱟᱨᱚᱧ ᱵᱟᱹᱲᱛᱤᱭᱟ, ᱚᱱᱟ ᱫᱚ ᱵᱟᱝ, ᱥᱚᱢᱟᱫᱷᱟᱱ ᱨᱮᱱᱟᱜ ᱤᱧ ᱪᱮᱥᱴᱟᱭᱟ, ᱦᱮᱸ ᱥᱮ ᱵᱟᱝ? ᱮᱠᱮᱱ ᱛᱟᱞᱟᱨᱮ ᱚᱠᱚᱭᱟᱜ ᱵᱷᱩᱞ ᱛᱨᱩᱴᱤ ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ ᱠᱚᱱᱯᱷᱟᱨᱢ ᱥᱟᱺᱦᱤᱡ ᱫᱚ, ᱠᱤᱱᱛᱩ ᱟᱵᱚ ᱥᱟᱱᱟᱢ ᱦᱚᱲ ᱜᱮ ᱥᱚᱛᱚᱨᱠᱚ ᱵᱚᱱ ᱛᱟᱦᱮᱱ ᱢᱟ, ᱱᱚᱝᱠᱟ ᱞᱮᱠᱟ ᱟᱵᱚ ᱥᱟᱞᱟᱜ ᱡᱮᱢᱚᱱ ᱵᱟᱝ ᱜᱷᱚᱴᱟᱜ ᱢᱟ᱾ ᱠᱟᱨᱚᱱ ᱥᱟᱱᱛᱟᱲ ᱦᱚᱲ ᱟᱵᱚ ᱚᱱᱠᱟ ᱞᱮᱠᱟ ᱩᱱᱱᱚᱛᱤ ᱵᱟᱝ ᱦᱩᱭᱩᱜ ᱠᱟᱱᱟ, ᱛᱟᱨ ᱛᱷᱮᱠᱮ ᱟᱵᱚ ᱟᱨᱚ ᱞᱟᱛᱟᱨ ᱥᱮᱫ ᱠᱚᱵᱚᱱ ᱟᱬᱜᱚᱱ ᱠᱟᱱᱟ, ᱚᱱᱟ ᱫᱚ ᱴᱷᱤᱠ ᱫᱚ ᱵᱟᱝ ᱠᱟᱱᱟ᱾ ᱛᱚ ᱥᱟᱱᱟᱢ ᱦᱚᱲ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱞᱮᱠᱟ ᱦᱩᱭ ᱞᱟᱹᱠᱛᱤ, ᱪᱮᱫ ᱥᱚᱢᱟᱫᱷᱟᱱ ᱫᱚ ᱪᱮᱫ ᱠᱟᱱᱟ, ᱱᱩᱠᱤᱱ ᱛᱟᱞᱟᱨᱮ ᱡᱟᱦᱟᱸ ᱯᱨᱚᱵᱞᱮᱢ ᱥᱨᱤᱥᱴᱤ ᱟᱠᱟᱱ, ᱚᱱᱟ ᱥᱚᱢᱟᱫᱷᱟᱱᱚᱜᱼᱟ ᱪᱮᱫ ᱞᱮᱠᱟ ᱠᱟᱛᱮ, ᱥᱟᱱᱟᱢ ᱦᱚᱲ ᱠᱚ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱛᱟᱦᱮᱸ ᱠᱟᱱᱟ᱾ ᱨᱤᱥᱩ ᱧᱟᱯᱟᱢ ᱪᱚᱞ ᱥᱟᱱᱟᱢ ᱠᱚ ᱡᱚᱦᱟᱨ᱾